ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱯᱮ ᱴᱷᱤᱠᱟᱹ ᱫᱟᱲᱮᱭᱟᱜ ᱠᱟᱱᱟ ᱱᱚᱣᱟ ᱵᱷᱤᱰᱤᱭᱳ ᱫᱚ ᱦᱟᱸᱜ ᱪᱮᱫ ᱤᱫᱤ ᱠᱟᱛᱮᱫ᱾ ᱯᱷᱟᱭᱱᱟᱞᱤ ᱜᱟᱹᱰᱤ ᱥᱮᱴᱮᱨ ᱟᱠᱟᱱᱟ᱾ ᱥᱟᱶᱛᱮ ᱥᱟᱹᱜᱩᱱ ᱫᱟᱨᱟᱢ ᱟᱨ ᱫᱚᱥᱨᱟ᱾ ᱦᱳᱭ, ᱫᱚᱥᱨᱟ ᱥᱟᱹᱜᱩᱱ ᱫᱟᱨᱟᱢ᱾ ᱟᱨ ᱱᱟᱣᱟ ᱜᱟᱹᱰᱤ ᱥᱮᱴᱮᱨ ᱟᱠᱟᱱᱟ᱾ ᱟᱨ ᱱᱚᱣᱟ ᱤᱫᱤ ᱠᱟᱛᱮᱫ ᱜᱮ ᱦᱟᱸᱜ ᱱᱚᱣᱟ ᱵᱷᱤᱰᱤᱭᱳ ᱫᱚ ᱢᱟᱲᱟᱝ ᱨᱤᱧ ᱞᱟᱹᱭ ᱥᱚᱫᱚᱨ ᱞᱮᱫᱼᱟ᱾ ᱛᱚ ᱜᱟᱹᱰᱤ ᱥᱮᱴᱮᱨᱚᱜ ᱠᱷᱟᱱ ᱦᱟᱸᱜ ᱵᱷᱤᱰᱤᱭᱳ ᱵᱮᱱᱟᱣ ᱦᱩᱭᱩᱜᱼᱟ, ᱚᱱᱟ ᱨᱮᱱᱟᱜ ᱜᱮᱞᱤᱧ ᱵᱮᱱᱟᱣᱮᱫᱼᱟ᱾ ᱟᱨ ᱥᱳᱨᱩᱢ ᱵᱟᱞᱟ ᱟᱹᱰᱤ ᱟᱹᱰᱤ ᱥᱟᱨᱦᱟᱣ ᱱᱚᱣᱟ ᱠᱷᱟᱹᱛᱤᱨ ᱡᱮ ᱜᱟᱹᱰᱤ ᱟᱹᱰᱤ ᱞᱚᱜᱚᱱ ᱠᱚ ᱮᱢ ᱠᱮᱜᱼᱟ᱾ ᱟᱹᱰᱤ ᱞᱚᱜᱚᱱ, ᱢᱟᱱᱮ ᱟᱹᱰᱤ ᱞᱚᱜᱚᱱ᱾ ᱵᱷᱟᱹᱵᱤ ᱵᱟᱝ ᱛᱟᱦᱮᱸ ᱠᱟᱱᱟ ᱩᱱ ᱞᱚᱜᱚᱱ ᱠᱚ ᱰᱮᱞᱤᱵᱷᱟᱨᱤᱭᱟ᱾ ᱚᱠᱚᱭ ᱦᱚᱸ, ᱚᱠᱚᱭ ᱠᱳᱢᱯᱟᱱᱤ ᱚᱠᱟ ᱞᱮᱠᱟ ᱠᱚ ᱰᱮᱞᱤᱵᱷᱟᱨᱤᱭᱟ ᱵᱟᱹᱧ ᱵᱟᱰᱟᱭᱟ, ᱢᱮᱱᱠᱷᱟᱱ ᱥᱩᱡᱩᱠᱤ ᱵᱟᱞᱟ ᱫᱚ ᱱᱩᱠᱩ ᱫᱚ ᱱᱚᱜᱼᱚᱭ ᱢᱤᱫ ᱫᱤᱱ ᱨᱮᱜᱮ 8 ᱛᱟᱹᱨᱤᱠᱷ ᱦᱤᱞᱳᱜ ᱠᱚ ᱤᱫᱤ ᱠᱟᱜᱼᱟ ᱜᱟᱹᱰᱤ, ᱦᱟᱱᱟ 9 ᱛᱟᱹᱨᱤᱠᱷ ᱛᱟᱦᱮᱸ ᱠᱟᱱᱟ, 10 ᱛᱟᱹᱨᱤᱠᱷ ᱦᱤᱞᱳᱜ ᱜᱟᱹᱰᱤ ᱠᱚ ᱮᱢ ᱠᱟᱜᱼᱟ᱾ ᱦᱮᱸ᱾ ᱛᱚ ᱢᱤᱫ ᱫᱤᱱ ᱜᱮ ᱛᱟᱦᱮᱸ ᱠᱟᱱᱟ᱾ ᱢᱤᱫ ᱫᱤᱱ ᱜᱮ ᱛᱟᱦᱮᱸ ᱠᱟᱛᱮ 10 ᱛᱟᱹᱨᱤᱠᱷ ᱠᱚ ᱜᱟᱹᱰᱤ ᱮᱢ ᱠᱟᱜᱼᱟ᱾ ᱟᱫᱚ ᱱᱚᱣᱟ ᱜᱟᱹᱰᱤ ᱵᱷᱤᱰᱤᱭᱳ ᱵᱮᱱᱟᱣ ᱜᱮᱞᱤᱧ ᱞᱮᱴ ᱠᱟᱜᱼᱟ, ᱢᱮᱱᱠᱷᱟᱱ ᱜᱟᱹᱰᱤ ᱫᱚ ᱥᱮᱴᱮᱨ ᱟᱠᱟᱱᱟ, ᱚᱲᱟᱜ ᱨᱮᱜᱮ ᱛᱟᱦᱮᱸ ᱠᱟᱱᱟ᱾ ᱟᱨ ᱮ ᱜᱚ, ᱯᱟᱪᱮ ᱠᱚ ᱵᱷᱟᱹᱵᱤᱭᱮᱫᱼᱟ ᱚᱱᱟ ᱜᱟᱹᱰᱤ ᱜᱮ ᱯᱩᱸᱰ ᱜᱮ ᱧᱮᱞᱚᱜ ᱠᱟᱱ ᱫᱚ᱾ ᱦᱳᱭ, ᱦᱳᱭ, ᱚᱱᱠᱟ ᱜᱮᱠᱚ ᱵᱷᱟᱹᱵᱤᱭᱮᱫᱼᱟ, ᱤᱱᱠᱟᱹ ᱜᱮ ᱧᱮᱞᱚᱜ ᱠᱟᱱᱟ᱾ ᱚᱱᱟ ᱫᱚ ᱰᱤᱴᱮᱞᱥ ᱡᱩᱫᱤ ᱞᱟᱝ ᱞᱟᱹᱭᱟ ᱠᱚ ᱴᱷᱤᱠᱟᱹ ᱫᱟᱲᱮᱭᱟᱜᱼᱟ᱾ ᱦᱳᱭ, ᱞᱟᱹᱭᱟᱯᱮ ᱠᱟᱱᱟᱞᱤᱧ, ᱛᱚ ᱥᱟᱢᱱᱟ ᱥᱮᱫᱟᱜ ᱢᱟᱲᱟᱝ ᱵᱚᱱ ᱧᱮᱞ ᱧᱚᱜ ᱞᱮᱜᱮ᱾ ᱱᱚᱜᱼᱚᱭ ᱥᱟᱢᱱᱟ ᱥᱮᱫᱟᱜ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱱᱚᱣᱟ ᱰᱤᱡᱟᱭᱤᱱ ᱫᱚ ᱱᱚᱜᱼᱚᱭ ᱱᱚᱝᱠᱟ᱾ ᱦᱟᱱᱟ ᱫᱚ ᱱᱚᱰᱮ ᱠᱷᱚᱲᱯᱟ ᱟᱹᱰᱤ ᱰᱷᱮᱨ ᱛᱟᱦᱮᱸ ᱠᱟᱱᱟ᱾ ᱛᱚᱵᱮ ᱦᱟᱱᱠᱟ ᱛᱮᱞᱟᱝ ᱟᱹᱪᱩᱨᱚᱜᱼᱟ, ᱪᱚᱞᱚ᱾ ᱟᱨ ᱱᱚᱜᱼᱚ ᱱᱟ ᱤᱭᱟᱹ ᱫᱟᱜ ᱪᱷᱤᱴᱠᱤᱨᱟᱜ, ᱦᱟᱱᱟ ᱢᱟ ᱛᱟᱞᱟ ᱧᱚᱜ ᱨᱮ ᱛᱟᱦᱮᱸ ᱠᱟᱱᱟ ᱥᱮ ᱱᱚᱜᱼᱚ ᱱᱚᱛᱮ ᱨᱮ? ᱱᱚᱜᱼᱚ ᱱᱚᱛᱮ ᱨᱮ ᱚᱱᱟ ᱯᱷᱚᱛᱚ ᱫᱟᱜ ᱯᱟᱹᱥᱤᱨᱟᱜ ᱱᱚᱜᱼᱚ᱾ ᱚᱱᱟ ᱫᱚ ᱥᱟᱭᱤᱰ ᱫᱷᱟᱨᱮ ᱨᱮ ᱢᱮᱱᱟᱜᱼᱟ᱾ ᱟᱨ ᱱᱚᱣᱟ ᱡᱚ ᱟᱨᱥᱤ ᱢᱤᱨᱚᱨ, ᱚᱱᱟ ᱫᱚ ᱦᱟᱱᱟ ᱨᱮᱫᱚ ᱦᱮᱸᱫᱮ ᱛᱟᱦᱮᱸ ᱠᱟᱱᱟ, ᱱᱚᱣᱟ ᱫᱚ ᱯᱩᱸᱰ ᱜᱮᱭᱟ᱾ ᱯᱩᱸᱰ ᱢᱮᱥᱟ ᱦᱮᱸᱫᱮ, ᱦᱟᱱᱟ ᱞᱟᱛᱟᱨ ᱞᱟᱛᱟᱨ ᱦᱮᱸᱫᱮ᱾ ᱪᱚᱞᱚ᱾ ᱛᱟᱨᱯᱚᱨᱮ ᱱᱚᱰᱮ ᱢᱤᱫᱴᱮᱱ ᱞᱚᱠ ᱮᱠᱥᱴᱨᱟ ᱦᱮᱱᱟᱜᱼᱟ, ᱦᱟᱱᱟ ᱨᱮᱫᱚ ᱵᱟᱝ ᱛᱟᱦᱮᱸ ᱠᱟᱱᱟ᱾ ᱦᱟᱱᱟ ᱨᱮᱫᱚ ᱨᱤᱢᱳᱴ᱾ ᱱᱚᱣᱟ ᱫᱚ ᱵᱟᱝ ᱛᱟᱦᱮᱸ ᱠᱟᱱᱟ᱾ ᱦᱳᱭ, ᱱᱚᱣᱟ ᱫᱚ ᱵᱟᱝ ᱛᱟᱦᱮᱸ ᱠᱟᱱᱟ, ᱦᱟᱱᱟ ᱯᱟᱥᱴᱟ ᱨᱮ, ᱢᱤᱫ ᱯᱟᱥᱴᱟ ᱨᱮ ᱛᱟᱦᱮᱸ ᱠᱟᱱᱟ᱾ ᱱᱚᱣᱟ ᱫᱚ ᱮᱠᱥᱴᱨᱟ ᱞᱚᱠ ᱠᱚ ᱮᱢ ᱠᱟᱜᱼᱟ ᱱᱚᱛᱮ᱾ ᱵᱟᱨ ᱫᱷᱟᱨᱮ ᱞᱚᱠ᱾ ᱵᱟᱨ ᱫᱷᱟᱨᱮ ᱨᱮ᱾ ᱪᱚᱞᱚ᱾ ᱛᱟᱨᱯᱚᱨᱮ ᱯᱮᱴᱨᱳᱞ ᱴᱟᱝᱠᱤ ᱫᱚ ᱤᱱᱠᱟᱹ ᱜᱮ ᱦᱮᱱᱟᱜᱼᱟ᱾ ᱦᱳᱭ, ᱤᱱᱠᱟᱹ ᱜᱮ᱾ ᱴᱟᱭᱟᱨ ᱠᱚᱦᱚᱸ ᱤᱱᱠᱟᱹ ᱜᱮ ᱦᱮᱱᱟᱜᱼᱟ᱾ ᱱᱚᱜᱼᱚᱭ ᱱᱚᱣᱟ ᱡᱤᱱᱤᱥ ᱢᱤᱫᱴᱟᱝ, ᱱᱚᱣᱟ ᱪᱮᱫ ᱠᱟᱱ ᱛᱟᱨ, ᱱᱚᱣᱟ ᱢᱤᱫᱴᱟᱝ ᱥᱴᱟᱭᱤᱞ ᱵᱟᱠᱷᱨᱟ ᱠᱚ ᱮᱢ ᱠᱟᱜᱼᱟ᱾ ᱥᱴᱟᱭᱤᱞᱤᱥ᱾ ᱥᱟᱨᱯᱨᱟᱭᱤᱡᱽ᱾ ᱞᱳᱜᱳ᱾ ᱥᱟᱨᱯᱨᱟᱭᱤᱡᱽ᱾ ᱦᱟᱸᱥᱮ ᱚᱪᱚᱜ ᱛᱟᱢ ᱛᱤᱧ᱾ ᱥᱟᱨᱯᱨᱟᱭᱤᱡᱽ᱾ ᱪᱮᱫ ᱟᱹᱜᱩ ᱢᱮ, ᱪᱮᱫ ᱟᱹᱜᱩ ᱢᱮ᱾ ᱦᱟᱯᱮ, ᱦᱟᱯᱮ, ᱱᱚᱣᱟ ᱫᱚ ᱞᱟᱥᱴ ᱨᱮ ᱫᱮᱠᱷᱟᱣ ᱦᱩᱭᱩᱜᱼᱟ᱾ ᱦᱳᱭ, ᱦᱳᱭ᱾ ᱛᱟᱦᱮᱱᱟ᱾ ᱱᱚᱣᱟ ᱫᱚ ᱟᱞᱚᱯᱮ ᱧᱮᱞᱟ, ᱞᱟᱥᱴ ᱨᱮ ᱫᱮᱠᱷᱟᱣ ᱦᱩᱭᱩᱜᱼᱟ᱾ ᱥᱟᱨᱯᱨᱟᱭᱤᱡᱽ᱾ ᱥᱩᱡᱩᱠᱤ ᱦᱮᱱᱟᱜᱼᱟ, ᱚᱸᱰᱮ ᱦᱟᱸᱜ ᱞᱳᱜᱳ ᱚᱞ ᱟᱠᱟᱱᱟ᱾ ᱚᱱᱟ ᱫᱚ ᱞᱟᱥᱴ ᱨᱮᱵᱚᱱ ᱫᱮᱠᱷᱟᱣᱟ᱾ ᱛᱟᱨᱯᱚᱨᱮ ᱟᱨ ᱱᱚᱜᱼᱚ ᱱᱟ ᱦᱚᱸ, ᱱᱚᱣᱟ ᱠᱟᱹᱴᱷᱤ ᱫᱚ ᱦᱟᱱᱟ ᱫᱚ ᱛᱟᱞᱟ ᱨᱮ ᱛᱟᱦᱮᱸ ᱠᱟᱱ ᱛᱟᱦᱮᱸᱫ᱾ ᱦᱳᱭ, ᱱᱚᱣᱟ ᱫᱚ ᱥᱟᱭᱤᱰ ᱨᱮ ᱦᱮᱱᱟᱜᱼᱟ, ᱱᱚᱜᱼᱚ ᱱᱟ᱾ ᱟᱨ ᱱᱚᱣᱟ ᱵᱷᱤᱛᱤᱨ ᱵᱚᱱ ᱧᱮᱞᱟ ᱦᱟᱸᱜ, ᱚᱠᱟ ᱛᱤᱱᱟᱹᱜ ᱠᱟᱛᱮᱫ ᱦᱮᱱᱟᱜᱼᱟ, ᱛᱤᱱᱟᱹᱜ᱾ ᱛᱟᱨᱯᱚᱨᱮ ᱱᱚᱛᱮ ᱵᱚᱱ ᱦᱮᱡ ᱮᱱᱟ᱾ ᱱᱚᱛᱮ ᱦᱚᱸ ᱚᱱᱠᱟ ᱥᱮᱢ ᱜᱮ, ᱱᱚᱝᱠᱟ ᱱᱚᱝᱠᱟ ᱱᱚᱰᱮ ᱞᱚᱠ ᱥᱤᱥᱴᱮᱢ ᱦᱮᱱᱟᱜ ᱠᱟᱜᱼᱟ᱾ ᱟᱨᱥᱤ ᱢᱮᱱᱟᱜᱼᱟ, ᱡᱚᱛᱚᱱᱟᱜ ᱴᱷᱤᱠ ᱜᱮᱭᱟ᱾ ᱟᱨ ᱥᱩᱡᱩᱠᱤ ᱞᱳᱜᱳ ᱠᱚ ᱚᱱᱛᱮ ᱨᱮ ᱦᱮᱱᱟᱜᱼᱟ᱾ ᱟᱨ ᱱᱚᱜᱼᱚᱭ ᱪᱟᱠᱟ᱾ ᱦᱟᱱᱟ ᱫᱚ ᱪᱟᱠᱟ ᱯᱚᱥᱟᱜ ᱪᱟᱵᱟ ᱞᱮᱱ ᱛᱟᱹᱞᱤᱧᱟ᱾ ᱦᱟᱱᱟ ᱫᱚ ᱚᱱᱟ ᱥᱟᱭᱤᱰ ᱱᱚᱜᱼᱚᱭ ᱱᱚᱣᱟ ᱛᱮᱫ ᱫᱚ ᱠᱟᱹᱴᱤᱡ ᱯᱚᱥᱟᱜ ᱪᱟᱵᱟ ᱞᱮᱱᱟ᱾ ᱢᱟᱱᱮ ᱱᱚᱝᱠᱟ ᱤᱭᱟᱹ, ᱢᱟᱱᱮ ᱪᱟᱹᱞᱩ ᱪᱟᱹᱞᱩ ᱛᱮᱜᱮ ᱯᱚᱥᱟᱜ ᱞᱮᱱᱟ᱾ ᱚᱱᱠᱟ ᱫᱚ ᱫᱷᱳᱠᱟ ᱤᱫᱤ ᱠᱟᱛᱮ ᱫᱚ ᱵᱟᱝ, ᱪᱟᱹᱞᱩ ᱪᱟᱹᱞᱩ ᱛᱮᱜᱮ᱾ ᱢᱮᱱᱠᱷᱟᱱ ᱚᱱᱟ ᱫᱚ ᱰᱮᱢᱮᱡᱽ ᱧᱚᱜᱟᱜ ᱠᱚ ᱮᱢ ᱞᱮᱫ ᱱᱚᱣᱟ ᱫᱚ ᱯᱩᱨᱟᱹ ᱥᱴᱨᱚᱝ ᱧᱚᱜ ᱜᱮᱭᱟ᱾ ᱦᱳᱭ, ᱱᱚᱣᱟ ᱫᱚ ᱥᱴᱨᱚᱝ ᱜᱮᱭᱟ ᱯᱩᱨᱟᱹ᱾ ᱟᱨ ᱥᱟᱭᱤᱡᱽ ᱛᱮᱦᱚᱸ ᱠᱟᱹᱴᱤᱡ ᱛᱷᱚᱲᱟ ᱢᱟᱨᱟᱝ ᱫᱷᱟᱨᱟ ᱧᱮᱞᱚᱜ ᱠᱟᱱᱟ᱾ ᱵᱤᱴᱤ ᱫᱚ ᱵᱟᱝ ᱠᱟᱱᱟ, ᱵᱤᱴᱤ ᱞᱮᱠᱟ ᱯᱟᱪᱮ ᱯᱮ ᱧᱮᱞᱮ ᱠᱟᱱᱟ᱾ ᱦᱳᱭ, ᱵᱤᱴᱤ ᱫᱚ ᱵᱟᱝ ᱠᱟᱱᱟᱭ ᱱᱩᱭ ᱫᱚ, ᱵᱤᱴᱤ ᱜᱟᱛᱮ ᱜᱤᱫᱽᱨᱟᱹ᱾ ᱜᱟᱛᱮ ᱜᱤᱫᱽᱨᱟᱹ᱾ ᱵᱤᱴᱤ ᱜᱟᱛᱮ ᱜᱤᱫᱽᱨᱟᱹ ᱠᱟᱱᱟᱭ ᱱᱩᱭ ᱫᱚ᱾ ᱯᱤᱦᱩ᱾ ᱯᱤᱦᱩ᱾ ᱛᱚ ᱥᱟᱭᱤᱡᱽ ᱛᱮ ᱱᱟᱥᱮᱱᱟᱜ ᱢᱟᱨᱟᱝ ᱧᱮᱞᱚᱜ ᱠᱟᱱᱟ᱾ ᱤᱱᱴᱮᱨᱤᱭᱚᱨ ᱯᱟᱨᱴ ᱵᱚᱱ ᱧᱮᱞᱟ, ᱪᱮᱫ ᱠᱚ ᱚᱠᱟ ᱞᱮᱠᱟ᱾ ᱦᱳᱭ᱾ ᱴᱷᱤᱠ ᱜᱮᱭᱟ ᱛᱚᱵᱮ᱾ ᱫᱮᱞᱟ ᱛᱚᱵᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱤᱱᱴᱮᱨᱤᱭᱚᱨ ᱯᱟᱨᱴ, ᱱᱚᱰᱮ ᱛᱟᱦᱮᱱᱟ ᱥᱴᱤᱭᱟᱨᱤᱝ ᱟᱨ ᱢᱤᱴᱟᱨ ᱠᱚᱫᱚ ᱤᱱᱠᱟᱹ ᱜᱮ, ᱦᱟᱱᱟ ᱞᱮᱠᱟ ᱜᱮ, ᱥᱮᱢ ᱴᱩ ᱥᱮᱢ, ᱩᱱᱠᱩ ᱡᱟᱦᱟᱸ ᱞᱮᱠᱟ ᱠᱚ ᱞᱟᱹᱭ ᱞᱮᱜᱼᱟ, ᱥᱮᱢ ᱴᱩ ᱥᱮᱢ ᱯᱮ᱾ ᱠᱤᱱᱛᱩ ᱱᱚᱜᱼᱚᱭ ᱱᱚᱰᱮ ᱵᱟᱨᱭᱟ ᱯᱮᱭᱟ ᱪᱮᱫ ᱥᱩᱭᱤᱪ ᱠᱚ ᱢᱮᱱᱟᱜ ᱠᱟᱜᱼᱟ, ᱱᱚᱣᱟ ᱮᱠᱥᱴᱨᱟ, ᱱᱚᱣᱟ ᱦᱟᱱᱟ ᱨᱮᱢᱟ ᱵᱟᱝ ᱛᱟᱦᱮᱸ ᱠᱟᱱᱟ᱾ ᱱᱚᱜᱼᱚᱭ ᱱᱚᱰᱮ ᱢᱟᱱᱮ ᱢᱤᱨᱚᱨ ᱵᱟᱠᱷᱨᱟ ᱞᱮᱯᱷᱴ ᱨᱟᱭᱤᱴ ᱢᱮᱱᱟᱜ ᱠᱟᱜᱼᱟ᱾ ᱢᱟᱲᱟᱝᱟᱜ ᱨᱮᱫᱚ ᱢᱤᱨᱚᱨ ᱵᱟᱠᱷᱨᱟ ᱱᱚᱜᱼᱚᱭ ᱱᱚᱰᱮ ᱢᱤᱫᱴᱟᱝ ᱥᱟᱵᱟᱜ ᱛᱟᱦᱮᱸ ᱠᱟᱱᱟ, ᱚᱱᱟ ᱛᱮᱜᱮ ᱦᱟᱱᱛᱮ ᱱᱟᱛᱮ ᱦᱩᱭᱩᱜ ᱠᱟᱱ ᱛᱟᱦᱮᱸᱫ᱾ ᱱᱚᱣᱟ ᱨᱮᱫᱚ ᱱᱚᱜᱼᱚᱭ ᱞᱮᱯᱷᱴ ᱨᱟᱭᱤᱴ, ᱛᱟᱨᱯᱚᱨᱮ ᱱᱚᱜᱼᱚᱭ ᱞᱚᱠᱤᱝ ᱥᱤᱥᱴᱮᱢ ᱱᱚᱰᱮ ᱚᱞ ᱮᱢ ᱠᱟᱜᱼᱟᱭ, ᱱᱚᱰᱮ ᱞᱚᱠᱤᱝ ᱥᱤᱥᱴᱮᱢ᱾ ᱟᱨ ᱱᱚᱣᱟ ᱢᱟ ᱮᱥᱤ, ᱟᱨ ᱱᱚᱰᱮ ᱚᱱ ᱚᱯᱷ, ᱱᱚᱰᱮ ᱪᱮᱫ ᱛᱟᱨ ᱤᱧᱡᱤᱱ ᱚᱱ ᱚᱯᱷ ᱥᱮ ᱪᱮᱫ ᱛᱟᱨ ᱡᱮ ᱦᱮᱱᱟᱜ ᱠᱟᱜᱼᱟ ᱱᱚᱰᱮ᱾ ᱟᱨ ᱱᱚᱜᱼᱚᱭ ᱱᱚᱰᱮ ᱢᱟᱲᱟᱝ ᱨᱮᱱᱟᱜ ᱵᱚᱱᱮᱴ ᱨᱟᱲᱟ ᱵᱟᱠᱷᱨᱟ ᱱᱚᱜᱼᱚᱭ ᱱᱚᱰᱮ ᱢᱮᱱᱟᱜ ᱠᱟᱜᱼᱟ᱾ ᱟᱨ ᱱᱚᱜᱼᱚᱭ ᱱᱚᱰᱮ ᱢᱤᱫᱴᱮᱱ ᱪᱮᱫ ᱞᱟᱭᱤᱴ ᱠᱚᱭ ᱮᱢ ᱠᱟᱜᱼᱟ, ᱩᱱᱟᱹᱜ ᱫᱚ ᱦᱟᱸᱜ ᱵᱟᱲᱟᱭ ᱵᱟᱹᱱᱩᱜᱼᱟ ᱪᱮᱫ ᱠᱚ᱾ ᱱᱚᱰᱮ ᱵᱳᱛᱚᱞ ᱫᱚᱦᱚ ᱵᱟᱠᱷᱨᱟ ᱦᱮᱱᱟᱜ ᱠᱟᱜᱼᱟ, ᱱᱚᱰᱮ ᱫᱟᱜ ᱫᱚᱦᱚ ᱵᱟᱠᱷᱨᱟ ᱥᱯᱮᱥ ᱠᱚ ᱢᱟᱨᱟᱝ ᱧᱚᱜ ᱵᱩᱡᱷᱟᱹᱜ ᱠᱟᱱᱟ᱾ ᱟᱨ ᱱᱚᱛᱮ ᱛᱮᱫᱚ ᱴᱷᱤᱠ ᱜᱮᱭᱟ, ᱥᱯᱮᱥ ᱱᱚᱰᱮᱱᱟᱜ ᱦᱩᱭᱩᱜ ᱠᱟᱱᱟ, ᱱᱚᱜᱼᱚᱭ ᱱᱚᱰᱮ ᱮᱥᱤ ᱦᱮᱱᱟᱜᱼᱟ᱾ ᱱᱚᱜᱼᱚᱭ ᱮᱥᱤ ᱥᱤᱥᱴᱮᱢ ᱫᱚ ᱡᱷᱚᱛᱚ ᱚᱱᱠᱟ ᱜᱮ᱾ ᱟᱨ ᱱᱚᱰᱮ ᱪᱟᱨᱡᱟᱨ ᱢᱮᱱᱟᱜ ᱠᱟᱜᱼᱟ, ᱪᱟᱨᱡᱟᱨ ᱵᱟᱠᱷᱨᱟ᱾ ᱟᱨ ᱱᱚᱰᱮ ᱢᱤᱭᱩᱡᱤᱠ ᱥᱤᱥᱴᱮᱢ, ᱱᱚᱜᱼᱚᱭ ᱯᱮ ᱧᱮᱞ ᱫᱟᱲᱮᱭᱟᱜ ᱠᱟᱱᱟ ᱥᱯᱮᱥ, ᱱᱚᱰᱮ ᱫᱚ ᱢᱤᱭᱩᱡᱤᱠ ᱥᱤᱥᱴᱮᱢ ᱚᱯᱥᱚᱱ ᱠᱚ ᱟᱲᱟᱜ ᱠᱟᱣᱫᱤᱧᱟ᱾ ᱵᱟᱨᱥᱤᱧ ᱵᱷᱤᱛᱨᱤ ᱨᱮ ᱰᱤᱥᱤᱥᱚᱱ ᱤᱧ ᱞᱟᱹᱭ ᱟᱠᱚᱣᱟ, ᱛᱟᱨᱯᱚᱨᱮ ᱜᱟᱹᱰᱤ ᱛᱤᱥᱚᱜ ᱦᱟᱸᱜ ᱪᱟᱞᱟᱜᱼᱟ ᱮᱱ ᱦᱤᱞᱳᱜ ᱞᱟᱜᱟᱣ ᱟᱠᱚ ᱦᱟᱸᱜ᱾ ᱱᱚᱰᱮ ᱠᱚ ᱞᱟᱹᱭ ᱟᱹᱫᱤᱧᱟ ᱟᱢᱟᱜ ᱢᱤᱭᱩᱡᱤᱠ ᱥᱤᱥᱴᱮᱢ ᱢᱟᱲᱟᱝ ᱛᱟᱦᱮᱸ ᱠᱟᱱᱟ ᱠᱷᱟᱹᱞᱤ MP3 ᱛᱮᱫ ᱱᱚᱰᱮ ᱛᱟᱦᱮᱱᱟ ᱚᱱᱟ᱾ ᱟᱨ ᱡᱩᱫᱤ ᱰᱤᱥᱯᱞᱮᱢ ᱞᱟᱜᱟᱣ ᱦᱚᱪᱚᱭᱟ, ᱱᱤᱱ ᱢᱟᱨᱟᱝ ᱛᱮ ᱜᱮᱫᱚᱜ ᱛᱮ ᱱᱚᱰᱮ ᱰᱤᱥᱯᱞᱮ ᱞᱟᱜᱟᱜᱼᱟ᱾ ᱟᱫᱚ ᱤᱧᱤᱧ ᱠᱚᱱᱯᱷᱤᱭᱩᱡᱽ ᱮᱱᱟ, ᱥᱟᱸᱜᱮ ᱥᱟᱝ ᱠᱚ ᱠᱩᱞᱤ ᱠᱤᱫᱤᱧᱟ ᱚᱠᱟᱛᱟᱢ ᱫᱚᱨᱠᱟᱨ᱾ ᱟᱫᱚ ᱦᱚᱲ ᱢᱟ ᱦᱟᱸᱜ ᱰᱤᱥᱯᱞᱮ ᱡᱷᱚᱛᱚ ᱦᱚᱲ ᱠᱚ ᱤᱫᱤᱭᱮᱫᱼᱟ, ᱢᱮᱱᱠᱷᱟᱱ ᱰᱤᱥᱯᱞᱮ ᱤᱧ ᱠᱟᱹᱴᱤᱡ ᱤᱧ ᱵᱷᱟᱹᱵᱤ ᱵᱟᱲᱟ ᱠᱮᱫᱼᱟ, ᱰᱤᱥᱯᱞᱮ ᱤᱫᱤ ᱞᱮᱠᱷᱟᱱ ᱱᱚᱰᱮ ᱜᱮ ᱠᱚᱭᱚᱜ ᱦᱩᱭᱩᱜᱼᱟ ᱫᱤᱱ ᱥᱟᱨᱟ᱾ ᱱᱚᱰᱮᱢ ᱳᱠᱮᱭᱟ, ᱱᱟᱰᱮᱢ ᱪᱤᱠᱟᱹᱭᱟ, ᱢᱟᱲᱟᱝᱟᱢ ᱛᱟᱭᱱᱚᱢᱟᱢ, ᱱᱚᱜᱼᱚ ᱱᱚᱣᱟ ᱠᱚ ᱠᱚᱭᱚᱜ ᱵᱟᱲᱟᱛᱮ ᱱᱟᱛᱮᱢ ᱮᱠᱥᱤᱰᱮᱱᱴ ᱦᱩᱭ ᱠᱚᱜᱼᱟ᱾ ᱚᱱᱟ ᱠᱷᱟᱹᱛᱤᱨ ᱰᱤᱥᱯᱞᱮ ᱫᱚ ᱦᱟᱸᱜ ᱵᱟᱹᱧ ᱦᱟᱛᱟᱣᱟ᱾ ᱱᱚᱣᱟ ᱢᱤᱭᱩᱡᱤᱠ ᱥᱤᱥᱴᱮᱢ ᱜᱤᱧ ᱞᱟᱜᱟᱣ ᱦᱚᱪᱚ ᱠᱚᱣᱟ ᱱᱚᱰᱮ MP3 ᱦᱟᱱᱟ ᱞᱮᱠᱟᱜᱮ᱾ ᱰᱤᱥᱯᱞᱮ ᱫᱚ ᱦᱟᱸᱜ ᱠᱮᱱᱥᱮᱞ, ᱵᱟᱠᱷᱟᱡ ᱫᱚ ᱰᱤᱥᱯᱞᱮ ᱦᱚᱸᱠᱚ ᱞᱟᱜᱟᱣ ᱫᱟᱲᱮᱭᱟᱜᱼᱟ ᱱᱚᱰᱮ᱾ ᱚᱱᱟ ᱠᱷᱟᱹᱛᱤᱨ ᱠᱚ ᱟᱲᱟᱜ ᱠᱟᱣᱫᱤᱧᱟ, ᱪᱮᱫ ᱮ ᱰᱤᱥᱤᱥᱚᱱᱟ᱾ ᱮᱱ ᱦᱤᱞᱳᱜ ᱢᱟ ᱜᱟᱹᱰᱤ ᱟᱹᱜᱩ ᱡᱚᱠᱷᱟᱜ ᱢᱟ ᱵᱟᱹᱧ ᱰᱤᱥᱟᱭᱤᱰ ᱫᱟᱲᱮᱭᱟᱜᱼᱟ, ᱠᱩᱞᱤ ᱠᱤᱫᱤᱧ ᱠᱷᱟᱱ ᱠᱚ, ᱤᱧ ᱞᱟᱹᱭᱟᱹᱧ ᱦᱟᱯᱮ ᱴᱟᱭᱤᱢᱤᱧ ᱦᱟᱛᱟᱣᱟ, ᱫᱩᱥᱨᱟ ᱦᱟᱸᱜ ᱪᱟᱞᱟᱣ ᱡᱚᱠᱷᱟᱜ ᱚᱱᱟ ᱫᱚᱠᱚ ᱞᱟᱜᱟᱣᱟ᱾ ᱟᱨ ᱱᱚᱣᱟ ᱠᱚᱫᱚ ᱴᱷᱤᱠ ᱜᱮᱭᱟ ᱡᱚᱛᱚ ᱤᱱᱠᱟᱹ ᱜᱮ᱾ ᱟᱨ ᱱᱚᱜᱼᱚᱭ ᱱᱚᱰᱮ ᱮᱠᱥᱴᱨᱟ ᱱᱚᱣᱟ ᱡᱩᱨᱠᱟᱹ ᱨᱟᱲᱟ ᱵᱟᱠᱷᱨᱟ ᱱᱚᱰᱮ ᱵᱟᱨᱭᱟ ᱥᱩᱭᱤᱪ ᱢᱮᱱᱟᱜ ᱠᱟᱜᱼᱟ᱾ ᱱᱚᱰᱮ ᱞᱚᱠ ᱟᱱᱞᱚᱠ, ᱞᱚᱠ ᱟᱱᱞᱚᱠ ᱦᱟᱱᱟ ᱜᱟᱹᱰᱤ ᱨᱮᱫᱚ ᱱᱚᱜᱼᱚᱭ ᱱᱚᱰᱮ ᱛᱟᱦᱮᱸ ᱠᱟᱱᱟ ᱚᱱᱟ ᱡᱩᱨᱠᱟᱹ ᱨᱟᱲᱟ ᱵᱟᱠᱷᱨᱟ᱾ ᱟᱨ ᱥᱤᱴ ᱵᱮᱞᱴ ᱢᱮᱱᱟᱜᱼᱟ ᱱᱚᱰᱮ, ᱱᱚᱰᱮ ᱵᱮᱞᱩᱱ ᱦᱮᱱᱟᱜ ᱠᱟᱜᱼᱟ, ᱮᱭᱟᱨ ᱵᱮᱜᱽ ᱢᱮᱱᱟᱜ ᱠᱟᱜᱼᱟ᱾ ᱟᱨ ᱟᱨᱥᱤ ᱠᱚᱦᱚᱸ ᱚᱱᱠᱟ ᱜᱮ ᱱᱚᱰᱮ ᱞᱟᱭᱤᱴ ᱢᱮᱱᱟᱜ ᱠᱟᱜᱼᱟ᱾ ᱱᱚᱜᱼᱚᱭ᱾ ᱟᱨᱥᱤ ᱚᱱᱟ ᱫᱚ ᱯᱮᱴᱨᱟᱜ ᱵᱟᱹᱱᱩᱜᱼᱟ᱾ ᱞᱟᱭᱤᱴ᱾ ᱟᱨᱥᱤ ᱯᱮᱴᱨᱟᱜ ᱵᱟᱹᱱᱩᱜᱼᱟ᱾ ᱯᱮᱴᱨᱟᱜ ᱵᱟᱹᱱᱩᱜᱼᱟ᱾ ᱟᱨ ᱱᱚᱜᱼᱚ ᱱᱟ ᱱᱟᱣᱟ ᱠᱟᱛᱮ, ᱟᱨᱦᱚᱸ ᱱᱟᱣᱟ ᱱᱟᱣᱟ᱾ ᱪᱮᱫ ᱢᱟᱥᱮ? ᱱᱚᱜᱼᱚ ᱱᱚᱰᱮ ᱧᱮᱞ ᱢᱮ᱾ ᱦᱮᱸ, ᱟᱢ ᱫᱷᱟᱨᱮ ᱫᱚ ᱵᱟᱹᱱᱩᱜᱼᱟ᱾ ᱤᱧ ᱫᱷᱟᱨᱮ ᱟᱨᱥᱤ ᱢᱮᱱᱟᱜᱼᱟ, ᱧᱮᱞᱟᱢ? ᱚ ᱦᱚᱸ᱾ ᱦᱟᱱᱮ᱾ ᱟᱪᱪᱷᱟ, ᱟᱪᱪᱷᱟ, ᱦᱟᱱᱟ ᱯᱟᱥᱴᱟ ᱨᱮ ᱟᱨᱥᱤ, ᱱᱚᱜᱼᱚᱭ ᱱᱚᱰᱮ ᱢᱮᱱᱟᱜᱼᱟ ᱟᱨᱥᱤ᱾ ᱤᱧ ᱞᱟᱹᱭ ᱪᱮᱫ ᱟᱢ ᱫᱷᱟᱨᱮ ᱦᱚᱸ ᱢᱮᱱᱟᱜᱼᱟ, ᱟᱢ ᱫᱷᱟᱨᱮ ᱫᱚ ᱵᱟᱹᱱᱩᱜᱼᱟ᱾ ᱟᱨ ᱦᱟᱱᱟ ᱨᱮᱫᱚ ᱟᱨᱥᱤ ᱫᱚ ᱵᱟᱭ ᱛᱟᱦᱮᱸ ᱠᱟᱱᱟ᱾ ᱦᱳᱭ᱾ ᱱᱚᱰᱮ ᱫᱚ ᱤᱧ ᱫᱚ ᱦᱟᱸᱜ ᱟᱨᱥᱤ ᱫᱚ ᱪᱮᱫᱟᱜ ᱤᱧ ᱠᱚᱭᱚᱜᱟ? ᱦᱳᱭ᱾ ᱤᱧ ᱵᱟᱠᱷᱨᱟ ᱫᱚ ᱱᱚᱜᱼᱚᱭ ᱫᱚ ᱱᱚᱛᱮ ᱜᱚᱫ ᱠᱟᱜ ᱟᱹᱧ ᱱᱚᱣᱟ᱾ ᱚ, ᱤᱧᱟᱹᱜ ᱫᱚ ᱥᱟᱡᱟᱣ ᱵᱟᱠᱷᱨᱟ ᱦᱟᱱᱮ ᱟᱨᱥᱤ ᱛᱤᱧ᱾ ᱦᱳᱭ᱾ ᱟᱨ ᱥᱯᱮᱥ ᱦᱚᱸ ᱛᱟᱭᱚᱢ ᱢᱟ ᱥᱯᱮᱥ ᱦᱚᱸ ᱟᱹᱰᱤ ᱢᱟᱨᱟᱝᱟ᱾ ᱱᱚᱜᱼᱚᱭ᱾ ᱱᱚᱛᱮ ᱠᱷᱚᱡ ᱵᱚᱱ ᱧᱮᱞ ᱫᱟᱲᱮᱭᱟᱜᱼᱟ ᱯᱮ, ᱱᱚᱛᱮ ᱦᱟᱱᱟ ᱫᱩᱣᱟᱹᱨ ᱛᱤᱧ ᱵᱚᱞᱚ ᱞᱮᱱ ᱜᱮ᱾ ᱱᱚᱰᱮ ᱢᱟᱲᱟᱝ ᱫᱚ ᱢᱟᱛᱨᱚ ᱯᱮ ᱦᱚᱲ ᱠᱚ ᱫᱩᱲᱩᱵ ᱞᱮᱠᱟᱱ ᱥᱤᱴ ᱛᱟᱦᱮᱸ ᱠᱟᱱᱟ᱾ ᱱᱚᱣᱟ ᱨᱮᱦᱚᱸ ᱯᱮ ᱦᱚᱲ ᱵᱟᱠᱷᱨᱟ ᱜᱮ, 5 ᱥᱤᱴᱟᱨ ᱜᱮ᱾ ᱦᱮᱸ, ᱢᱮᱱᱠᱷᱟᱱ ᱡᱟᱦᱟᱸ ᱞᱮᱠᱟᱱ ᱫᱚ ᱯᱩᱱ ᱦᱚᱲ ᱦᱚᱸᱠᱚ ᱫᱩᱲᱩᱵ ᱫᱟᱲᱮᱭᱟᱜᱼᱟ᱾ ᱜᱤᱫᱽᱨᱟᱹ ᱠᱷᱟᱱ ᱫᱚ ᱢᱚᱬᱮ ᱦᱚᱲ᱾ ᱢᱚᱬᱮ ᱦᱚᱲ ᱠᱚ ᱫᱩᱲᱩᱵ ᱥᱮᱬᱟ ᱦᱚᱲ ᱫᱚ ᱯᱩᱱ ᱦᱚᱲ ᱦᱚᱸᱠᱚ ᱥᱟᱦᱚᱵ ᱜᱮᱭᱟ ᱢᱚᱴᱟᱢᱩᱴᱤ᱾ ᱟᱹᱰᱤ ᱢᱟᱨᱟᱝ ᱥᱯᱮᱥ ᱢᱮᱱᱟᱜᱼᱟ᱾ ᱥᱯᱮᱥ ᱢᱮᱱᱟᱜ ᱠᱟᱜᱼᱟ ᱱᱚᱰᱮ᱾ ᱱᱚᱜᱼᱚᱭ ᱱᱚᱣᱟ ᱰᱟᱭᱵᱚᱨ ᱥᱤᱴ ᱤᱧ ᱢᱟ ᱱᱚᱜᱼᱚᱭ ᱱᱤᱱᱟᱹᱜ ᱛᱮ ᱫᱚᱨᱠᱟᱨ ᱛᱤᱧ, ᱱᱤᱱᱟᱹᱜ ᱫᱷᱟᱹᱵᱤᱡ ᱯᱷᱟᱭᱱᱟᱞ᱾ ᱱᱚᱣᱟᱧ ᱜᱚᱦᱚᱲ ᱠᱟᱜᱼᱟ, ᱤᱱᱟᱹᱜ ᱫᱷᱟᱹᱵᱤᱡ ᱥᱮᱴ᱾ ᱟᱨ ᱱᱚᱰᱮ ᱧᱮᱞ ᱢᱮ, ᱢᱤᱫ ᱦᱚᱲ ᱡᱩᱫᱤ ᱫᱩᱲᱩᱵ ᱟᱭ, ᱱᱚᱰᱮ ᱛᱤᱱᱟᱹᱜ ᱜᱮᱯ ᱛᱟᱦᱮᱱ ᱠᱟᱱᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱡᱟᱸᱜᱟ ᱱᱚᱛᱮ ᱛᱟᱢ ᱥᱮ᱾ ᱱᱚᱰᱮ ᱛᱤᱱᱟᱹᱜ ᱜᱮᱯ ᱛᱟᱦᱮᱱ ᱠᱟᱱᱟ, ᱱᱚᱜᱼᱚᱭ ᱧᱮᱞ ᱫᱟᱲᱮᱭᱟᱜ ᱠᱟᱱ ᱯᱮ᱾ ᱟᱨ ᱢᱤᱫᱴᱮᱡ ᱧᱮᱞ ᱢᱮ ᱱᱟᱣᱟ ᱠᱟᱛᱷᱟ, ᱦᱮᱸ? ᱦᱟᱱᱟ ᱫᱚ ᱰᱳᱨ ᱱᱚᱝᱠᱟᱭ ᱞᱮᱠᱷᱟᱱ ᱞᱟᱝ ᱡᱷᱤᱡᱩᱜ ᱛᱟᱦᱮᱸᱫ᱾ ᱱᱚᱣᱟ ᱫᱚ ᱵᱟᱝᱟ, ᱱᱚᱰᱮ ᱱᱚᱰᱮ ᱢᱟᱲᱟᱝ ᱞᱚᱠ, ᱟᱱᱞᱚᱠ ᱦᱩᱭᱩᱜᱼᱟ, ᱛᱟᱨᱯᱚᱨᱮ ᱞᱚᱠ ᱦᱩᱭᱩᱜᱼᱟ᱾ ᱚᱱᱮ ᱚᱱᱠᱟ᱾ ᱞᱚᱠ ᱟᱱᱞᱚᱠ ᱠᱟᱛᱮ ᱡᱷᱤᱡᱩᱜᱼᱟ᱾ ᱡᱷᱤᱡᱩᱜᱼᱟ᱾ ᱵᱟᱠᱷᱟᱱ ᱱᱚᱝᱠᱟ ᱴᱟᱴᱠᱟ ᱴᱷᱮᱞᱟᱣ ᱟᱨ ᱱᱚᱣᱟ ᱨᱮᱦᱚᱸ ᱱᱚᱜᱼᱚᱭ ᱫᱟᱜ ᱵᱚᱛᱚᱞ ᱥᱤᱥᱴᱮᱢ᱾ ᱟᱨ ᱦᱟᱱᱟ ᱨᱮᱫᱚ ᱢᱤᱭᱩᱡᱤᱠ ᱥᱤᱥᱴᱮᱢ ᱱᱚᱰᱮ ᱵᱟᱝ ᱛᱟᱦᱮᱸ ᱠᱟᱱᱟ, ᱱᱚᱣᱟ ᱫᱚ ᱯᱟᱹᱪᱷᱞᱟᱹ ᱨᱮᱦᱚᱸ ᱢᱤᱭᱩᱡᱤᱠ ᱥᱤᱥᱴᱮᱢ ᱮ ᱮᱢ ᱠᱟᱜᱼᱟ, ᱢᱟᱱᱮ ᱵᱚᱠᱥ ᱥᱯᱤᱠᱚᱨ᱾ ᱦᱳᱭ᱾ ᱦᱟᱱᱟ ᱫᱷᱟᱨᱮ ᱦᱚᱸ ᱱᱚᱣᱟ ᱫᱷᱟᱨᱮ ᱦᱚᱸ ᱮᱢ ᱠᱟᱜᱼᱟᱭ᱾ ᱯᱩᱱᱭᱟᱹ ᱥᱯᱤᱠᱚᱨ ᱮ ᱮᱢ ᱠᱟᱜᱼᱟᱭ᱾ ᱦᱟᱱᱟ ᱟᱞᱴᱳ ᱨᱮᱫᱚ ᱵᱟᱨᱭᱟ ᱥᱯᱤᱠᱚᱨ ᱛᱟᱦᱮᱸ ᱠᱟᱱᱟ ᱢᱟᱲᱟᱝ ᱨᱮ᱾ ᱡᱷᱚᱛᱚ ᱠᱷᱚᱡ ᱢᱟᱨᱟᱝ ᱠᱟᱛᱷᱟ ᱦᱩᱭᱩᱜ ᱠᱟᱱᱟ ᱵᱩᱴ ᱥᱯᱮᱥ ᱡᱟᱦᱟᱸ ᱵᱚᱱ ᱢᱮᱛᱟᱜᱼᱟ, ᱚᱱᱟ ᱥᱯᱮᱥ ᱯᱟᱹᱪᱷᱞᱟᱹ ᱨᱮᱵᱚᱱ ᱧᱮᱞ ᱫᱟᱲᱮᱭᱟᱜᱼᱟ ᱦᱟᱸᱜ᱾ ᱟᱨ ᱱᱚᱜᱼᱚᱭ ᱱᱚᱣᱟ ᱜᱨᱟᱣᱩᱱᱰ ᱠᱞᱤᱭᱟᱨᱮᱱᱥ ᱦᱚᱸ ᱱᱚᱣᱟ ᱫᱚ ᱦᱟᱭᱤᱴ ᱜᱮᱭᱟ᱾ ᱦᱟᱱᱟ ᱜᱟᱹᱰᱤ ᱨᱮᱫᱚ ᱛᱤᱱᱟᱹᱜ? 165 mm ᱥᱮ ᱛᱤᱱᱟᱹᱜ ᱡᱮᱦᱳ ᱛᱟᱦᱮᱸ ᱠᱟᱱᱟ, 163 mm, ᱱᱚᱣᱟ ᱨᱮᱫᱚ 170 mm᱾ ᱢᱟᱱᱮ ᱡᱷᱚᱛᱚ ᱠᱷᱚᱡ ᱦᱟᱭᱮᱥᱴ, ᱢᱟᱱᱮ ᱜᱨᱟᱣᱩᱱᱰ ᱠᱞᱤᱭᱟᱨᱮᱱᱥ ᱞᱟᱛᱟᱨ ᱨᱮ ᱛᱟᱦᱮᱱ ᱠᱟᱱᱟ ᱟᱞᱴᱳ K10 ᱨᱮ 165, ᱛᱟᱨᱯᱚᱨᱮ ᱛᱟᱦᱮᱱ ᱠᱟᱱᱟ ᱣᱟᱜᱽᱱᱚᱨ ᱨᱮ ᱛᱟᱦᱮᱱ ᱠᱟᱱᱟ, ᱚᱱᱟ ᱦᱚᱸ 165 ᱥᱮ ᱛᱤᱱᱟᱹᱜ᱾ ᱟᱨ ᱱᱚᱣᱟ ᱜᱟᱹᱰᱤ ᱨᱮ ᱛᱟᱦᱮᱱ ᱠᱟᱱᱟ 170᱾ ᱛᱚ ᱢᱚᱴᱟᱢᱩᱴᱤ ᱞᱟᱛᱟᱨ ᱫᱚ ᱦᱟᱭᱤᱴ ᱧᱚᱜ ᱜᱮᱭᱟ᱾ ᱦᱟᱭᱤᱴᱟᱜ ᱜᱮ ᱫᱚᱨᱠᱟᱨ ᱛᱟᱦᱮᱸ ᱠᱟᱱᱟ, ᱪᱮᱫᱟᱜ ᱥᱮ ᱱᱚᱣᱟ ᱢᱟ ᱟᱞᱮ ᱥᱮᱫᱟᱜ ᱦᱚᱨ ᱨᱮᱢᱟ ᱦᱟᱭᱤᱴᱟᱜ ᱡᱩᱫᱤ ᱵᱟᱝ ᱫᱚᱨᱠᱟᱨᱚᱜᱼᱟ, ᱞᱚᱥᱚᱫ ᱯᱷᱚᱥᱚᱫ, ᱛᱟᱨᱯᱚᱨᱮ ᱦᱚᱢᱯᱥ ᱠᱚ ᱟᱹᱰᱤᱜᱟᱱ ᱢᱮᱱᱟᱜ ᱠᱟᱜᱼᱟ ᱟᱹᱛᱩ ᱫᱤᱥᱚᱢ ᱨᱮᱢᱟ᱾ ᱚᱱᱟ ᱦᱩᱭᱩᱜ ᱠᱟᱱᱟ ᱠᱟᱛᱷᱟ᱾ ᱱᱤᱛᱚᱜ ᱱᱚᱣᱟ ᱯᱟᱹᱪᱷᱞᱟᱹ ᱨᱟᱲᱟ ᱧᱚᱜ ᱦᱩᱭᱩᱜᱼᱟ, ᱧᱮᱞᱟᱵᱚᱱ᱾ ᱱᱚᱜᱼᱚᱭ᱾ ᱥᱯᱮᱥ ᱵᱟᱹᱧ ᱫᱮᱠᱷᱟᱣ ᱠᱟᱜᱼᱟ᱾ ᱥᱯᱮᱥ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱥᱯᱮᱥ ᱠᱷᱩᱵ ᱢᱟᱨᱟᱝ ᱥᱯᱮᱥ᱾ ᱵᱟᱨ ᱦᱚᱲ ᱜᱟᱱ ᱜᱤᱛᱤᱡ᱾ ᱱᱚᱰᱮ ᱜᱤᱫᱽᱨᱟᱹ ᱞᱮ ᱥᱟᱢᱵᱟᱣ ᱞᱮᱫ ᱠᱚᱣᱟ ᱟᱨ ᱴᱮᱥᱴ ᱞᱮᱫ ᱠᱚᱣᱟᱞᱤᱧ, ᱯᱮᱭᱟ ᱜᱤᱫᱽᱨᱟᱹ ᱠᱚ ᱥᱟᱵ ᱞᱮᱱᱟ, ᱵᱤᱴᱤ ᱢᱮᱥᱮ᱾ ᱢᱟᱱᱮ ᱩᱱᱠᱤᱱ 10-12 ᱵᱚᱪᱷᱚᱨ ᱜᱤᱫᱽᱨᱟᱹ ᱵᱟᱨᱭᱟ ᱟᱨ ᱵᱤᱴᱤ, ᱟᱨ 10-12 ᱵᱚᱪᱷᱚᱨ ᱜᱤᱫᱽᱨᱟᱹ ᱜᱮ ᱟᱨᱦᱚᱸ ᱢᱤᱫ ᱦᱚᱲᱮ ᱥᱟᱵ ᱠᱚᱣᱟᱭ ᱚᱱᱠᱟ᱾ ᱯᱮ ᱦᱚᱲ ᱟᱨᱟᱢ ᱥᱮ, ᱢᱟᱱᱮ ᱱᱟᱛᱮ ᱫᱩᱲᱩᱵ ᱠᱟᱛᱮ ᱦᱚᱸ ᱵᱚᱦᱚᱜ ᱱᱮᱸᱰᱮ ᱫᱷᱟᱹᱵᱤᱡ ᱞᱟᱜᱟᱜ ᱠᱟᱱᱟ᱾ ᱱᱮᱸᱰᱮ ᱫᱷᱟᱹᱵᱤᱡ᱾ ᱩᱱᱠᱩ ᱡᱮ ᱚᱴᱳ ᱛᱮᱠᱚ ᱪᱟᱞᱟᱜᱼᱟ ᱠᱟᱹᱢᱤ ᱚᱱᱮ ᱚᱱᱠᱟ, ᱦᱳᱭ᱾ ᱚᱱᱮ ᱚᱱᱠᱟᱱ ᱠᱚ ᱢᱚᱬᱮ ᱜᱚᱴᱟᱝ ᱜᱟᱱ ᱨᱮᱲᱮᱫ ᱠᱟᱠᱚ ᱥᱟᱵ ᱟᱠᱚ᱾ ᱯᱩᱨᱟᱹ ᱠᱚ ᱥᱟᱵ, ᱢᱟᱨᱟᱝ ᱜᱮᱭᱟ ᱱᱚᱣᱟ ᱫᱚ᱾ ᱦᱳᱭ᱾ ᱥᱯᱮᱥ ᱠᱟᱹᱴᱤᱡ ᱢᱟᱨᱟᱝ ᱜᱮᱭᱟ᱾ ᱛᱚ ᱴᱷᱤᱠ ᱜᱮᱭᱟ ᱛᱚᱵᱮ᱾ ᱟᱨ ᱤᱭᱟᱹ ᱥᱟᱨᱯᱨᱟᱭᱤᱡᱽ᱾ ᱥᱟᱨᱯᱨᱟᱭᱤᱡᱽ᱾ ᱪᱮᱫ ᱜᱟᱹᱰᱤ ᱠᱟᱱᱟ? ᱛᱚ ᱱᱤᱛᱚᱜ ᱞᱚᱜᱚ ᱨᱤᱵᱷᱤᱞ ᱦᱩᱭᱩᱜ ᱞᱟᱹᱜᱤᱫᱼᱟ᱾ ᱪᱚᱞᱚ, ᱯᱷᱟᱭᱱᱟᱞ ᱱᱤᱛ ᱫᱚ ᱞᱚᱜᱚ ᱨᱮ, ᱦᱚᱸ, ᱪᱚᱞᱚ᱾ ᱥᱟᱨᱯᱨᱟᱭᱤᱡᱽ᱾ ᱥᱤᱞᱮᱨᱤᱭᱳ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱥᱤᱞᱮᱨᱤᱭᱳ ᱥᱮᱴᱮᱨ ᱟᱠᱟᱱᱟ᱾ ᱞᱚᱜᱚ ᱯᱮ ᱧᱮᱞ ᱫᱟᱲᱮᱭᱟᱜ ᱠᱟᱱᱟ, ᱱᱚᱰᱮ ᱦᱟᱱᱟ ᱨᱮᱫᱚ ᱟᱞᱴᱳ ᱚᱞ ᱞᱮᱱᱟ᱾ ᱟᱨ ᱱᱚᱣᱟ ᱨᱮᱫᱚ ᱥᱤᱞᱮᱨᱤᱭᱳ, 1000 ᱥᱤᱥᱤ ᱤᱧᱡᱤᱱ, ᱟᱞᱴᱳ ᱨᱮᱫᱚ 800 ᱥᱤᱥᱤ ᱤᱧᱡᱤᱱ ᱛᱟᱦᱮᱸ ᱠᱟᱱᱟ᱾ ᱛᱚ ᱯᱷᱟᱭᱱᱟᱞᱤ ᱥᱮᱴᱮᱨ ᱟᱠᱟᱱᱟ᱾ ᱟᱨ ᱚᱱᱟᱜᱮ ᱠᱩᱥᱤ ᱨᱮᱱᱟᱜ ᱠᱟᱛᱷᱟ, ᱟᱹᱰᱤ ᱞᱚᱜᱚᱱ ᱠᱚ ᱰᱮᱞᱤᱵᱷᱟᱨ ᱠᱮᱜᱼᱟ, ᱢᱤᱫ ᱫᱤᱱ ᱵᱷᱤᱛᱤᱨ ᱨᱮ᱾ ᱪᱤᱱᱛᱟᱹ ᱨᱮᱦᱚᱸ ᱵᱟᱭ ᱛᱟᱦᱮᱸ ᱠᱟᱱᱟ᱾ ᱪᱤᱱᱛᱟᱹ ᱨᱮᱦᱚᱸ ᱵᱟᱭ ᱛᱟᱦᱮᱸ ᱠᱟᱱᱟ, ᱩᱱ ᱞᱚᱜᱚᱱ ᱠᱚ ᱰᱮᱞᱤᱵᱷᱟᱨᱟ ᱢᱮᱱᱛᱮ᱾ ᱤᱫᱤ ᱠᱮᱜᱼᱟ ᱠᱚ ᱮᱢ ᱛᱚᱨᱟ᱾ ᱡᱚᱠᱷᱚᱱ ᱠᱚ ᱞᱟᱹᱭ ᱞᱮᱜᱼᱟ ᱢᱟᱲᱟᱝ, ᱱᱟᱣᱟᱱᱟᱜ ᱤᱫᱤᱭ ᱵᱤᱱ, ᱢᱟᱨᱮᱱᱟᱜ ᱫᱚ ᱨᱤᱯᱮᱭᱟᱨ ᱢᱟ ᱞᱮᱴᱚᱜᱼᱟ, ᱪᱮᱫᱟᱜ ᱥᱮ ᱠᱳᱢᱯᱟᱱᱤ ᱦᱚᱸ ᱚᱱᱟ ᱢᱟ ᱵᱚᱱᱫ ᱟᱠᱟᱱᱟ ᱱᱤᱛᱚᱜ, ᱟᱞᱴᱳ 800 ᱯᱨᱚᱰᱟᱠᱥᱚᱱ ᱫᱚ ᱵᱚᱱᱫ ᱟᱠᱟᱱᱟ᱾ ᱛᱚ ᱚᱱᱟ ᱠᱷᱟᱹᱛᱤᱨ ᱟᱞᱴᱳ K10 ᱨᱮᱱᱟᱜ ᱯᱨᱚᱰᱟᱠᱥᱚᱱ ᱫᱚ ᱪᱟᱹᱞᱩ ᱟᱠᱟᱱᱟ, ᱟᱞᱴᱳ 800 ᱯᱨᱚᱰᱟᱠᱥᱚᱱ ᱠᱚ ᱵᱚᱱᱫ ᱧᱚᱜ ᱠᱟᱜᱼᱟ᱾ ᱟᱫᱚ ᱚᱱᱟ ᱠᱷᱟᱹᱛᱤᱨ ᱢᱚᱱᱮ ᱦᱩᱭᱩᱜ ᱠᱟᱱ ᱛᱟᱦᱮᱸᱜᱼᱟ ᱯᱟᱞᱮ᱾ ᱵᱷᱚᱵᱤᱥᱥᱚᱛ ᱨᱮᱢᱟ ᱚᱱᱠᱟ ᱠᱷᱟᱨᱟᱯᱚᱜ ᱜᱮᱭᱟ, ᱱᱟᱱᱦᱟ ᱠᱟᱹᱢᱤ᱾ ᱟᱫᱚ ᱛᱤᱱᱟᱹᱜ ᱪᱮᱫ ᱪᱤᱠᱟᱹᱜᱼᱟ? ᱞᱮᱴᱚᱜᱼᱟ, ᱱᱚᱣᱟ ᱜᱟᱹᱰᱤ ᱠᱚ ᱮᱢᱚᱜᱼᱟ ᱵᱟᱝᱟ, ᱟᱹᱰᱤ ᱫᱤᱱ ᱦᱟᱸᱜ ᱯᱷᱟᱸᱠᱟ ᱛᱟᱦᱮᱸ ᱦᱩᱭᱩᱜᱼᱟ, ᱠᱤᱱᱛᱩ ᱥᱟᱭᱢᱟᱨᱤ ᱠᱚ ᱮᱢ ᱠᱮᱜᱼᱟ ᱢᱤᱫ ᱫᱤᱱ ᱵᱷᱤᱛᱤᱨ ᱨᱮ᱾ ᱚᱱᱟ ᱟᱹᱰᱤ ᱨᱟᱹᱥᱠᱟᱹ ᱵᱩᱡᱷᱟᱹᱣᱮᱱᱟ᱾ ᱟᱹᱰᱤ ᱦᱟᱦᱟᱲᱟ ᱵᱩᱡᱷᱟᱹᱣᱮᱱᱟ ᱚᱱᱟᱜᱮ᱾ ᱛᱚ ᱡᱷᱚᱛᱚ ᱥᱮᱱ ᱛᱮᱜᱮ ᱴᱷᱤᱠ ᱴᱷᱟᱠ ᱜᱮ ᱵᱩᱡᱷᱟᱹᱜ ᱠᱟᱱᱟ᱾ ᱦᱳᱭ᱾ ᱟᱨ ᱡᱷᱚᱛᱚ ᱥᱯᱮᱥ ᱠᱚ ᱢᱟᱨᱟᱝ ᱧᱚᱜ ᱵᱩᱡᱷᱟᱹᱜᱼᱟ᱾ ᱟᱹᱞᱤᱧ ᱵᱟᱠᱷᱨᱟ ᱫᱚ ᱱᱚᱣᱟ ᱥᱯᱮᱥ ᱫᱚ ᱟᱹᱰᱤ ᱴᱷᱤᱠᱟ, ᱟᱨ ᱦᱟᱭᱤᱴ ᱵᱟᱞᱟ ᱵᱟᱠᱷᱨᱟ ᱦᱚᱸ ᱴᱷᱤᱠ ᱜᱮᱭᱟ᱾ ᱱᱚᱣᱟ ᱡᱷᱚᱛᱚ ᱥᱮᱱ ᱛᱮᱜᱮ ᱴᱷᱤᱠ ᱜᱮ ᱵᱩᱡᱷᱟᱹᱜ ᱠᱟᱱᱟ᱾ ᱟᱫᱚ ᱢᱤᱰᱤᱞ ᱠᱞᱟᱥ ᱵᱟᱠᱷᱨᱟ ᱫᱚ ᱴᱷᱤᱠ ᱜᱮᱭᱟ᱾ ᱟᱨᱦᱚᱸ ᱚᱱᱠᱟ ᱜᱟᱹᱰᱤ ᱢᱟ ᱟᱹᱰᱤ ᱫᱟᱢ ᱫᱟᱢᱟᱜ ᱢᱮᱱᱟᱜᱼᱟ, ᱟᱫᱚ ᱚᱠᱚᱭ ᱛᱤᱱᱟᱹᱜ ᱮ ᱫᱟᱲᱮᱭᱟᱜ ᱠᱟᱱᱟ᱾ ᱟᱹᱞᱤᱧ ᱢᱟ ᱦᱟᱸᱜ ᱱᱤᱭᱟᱹ ᱜᱮᱞᱤᱧ ᱫᱟᱲᱮ ᱟᱠᱟᱣᱟᱜᱼᱟ, ᱚᱱᱟ ᱠᱷᱟᱹᱛᱤᱨ ᱱᱚᱣᱟ ᱟᱹᱜᱩ ᱦᱩᱭᱱᱟ᱾ ᱛᱚ ᱯᱷᱟᱭᱱᱟᱞᱤ ᱜᱟᱛᱮ ᱠᱚ, ᱧᱮᱞ ᱠᱮᱫ ᱛᱟᱵᱚᱱᱟᱯᱮ ᱜᱟᱹᱰᱤ, ᱪᱮᱫ ᱜᱟᱹᱰᱤ ᱥᱮᱴᱮᱨ ᱮᱱᱟ ᱟᱨ ᱚᱠᱟ ᱠᱚᱱᱰᱤᱥᱚᱱ ᱨᱮ ᱵᱚᱫᱚᱞ ᱦᱩᱭᱱᱟ ᱟᱞᱴᱳ ᱥᱟᱞᱟᱜ᱾ ᱵᱚᱫᱚᱞ ᱨᱮᱱᱟᱜ ᱢᱚᱱᱮ ᱫᱚ ᱵᱟᱭ ᱛᱟᱦᱮᱸ ᱠᱟᱱᱟ, ᱢᱮᱱᱠᱷᱟᱱ ᱚᱱᱮ ᱡᱮ ᱮᱴᱠᱮᱴᱚᱬᱮ ᱦᱩᱭᱮᱱ ᱠᱷᱟᱹᱛᱤᱨ ᱵᱚᱫᱚᱞ ᱦᱩᱭᱱᱟ᱾ ᱦᱳᱭ᱾ ᱛᱚ ᱟᱨ ᱥᱳᱨᱩᱢ ᱯᱟᱦᱴᱟ ᱠᱷᱚᱱ ᱠᱟᱹᱴᱤᱡ ᱞᱚᱜᱚᱱ ᱫᱷᱟᱨᱟ ᱠᱚ ᱮᱢᱟᱜ ᱞᱤᱧᱟ, ᱟᱹᱰᱤ ᱠᱩᱥᱤ ᱵᱩᱡᱷᱟᱹᱣᱮᱱᱟ᱾ ᱴᱷᱤᱠ ᱜᱮᱭᱟ ᱛᱚᱵᱮ, ᱟᱨ ᱵᱤᱴᱤᱭᱟᱜ ᱠᱟᱛᱷᱟ ᱪᱮᱫ ᱞᱤᱧ ᱞᱟᱹᱭᱟ, ᱡᱚᱠᱷᱚᱱ ᱜᱟᱹᱰᱤ ᱟᱹᱜᱩ ᱪᱟᱞᱟᱣ ᱦᱩᱭ ᱞᱮᱱᱟ, ᱤᱱᱟᱹ ᱚᱠᱛᱚ ᱨᱮ ᱡᱟᱦᱟᱸ ᱚᱸᱰᱮ ᱡᱮ ᱵᱷᱤᱞᱠᱤ ᱫᱮᱠᱷᱟᱣ ᱠᱮᱜᱼᱟᱭ ᱥᱮ, ᱥᱳᱨᱩᱢ ᱵᱷᱤᱛᱤᱨ ᱨᱮ ᱩᱱᱠᱩ ᱡᱮ ᱢᱮᱱᱮᱡᱚᱨ ᱥᱟᱞᱟᱜ, ᱩᱱᱠᱩ ᱢᱮᱰᱟᱢ ᱠᱚ ᱥᱟᱞᱟᱜ, ᱩᱱᱠᱩ ᱥᱟᱨ ᱠᱚ ᱥᱟᱞᱟᱜ ᱡᱟᱦᱟᱸ ᱞᱮᱠᱟ ᱵᱷᱤᱞᱠᱤ ᱫᱮᱠᱷᱟᱣ ᱠᱟᱜᱼᱟᱭ ᱥᱮ, ᱡᱷᱚᱛᱚ ᱦᱚᱲ ᱠᱚ ᱯᱷᱤᱫᱟ ᱪᱟᱵᱟᱭᱮᱱᱟ᱾ ᱡᱷᱚᱛᱚ ᱦᱚᱲ ᱠᱚ ᱯᱷᱤᱫᱟ ᱪᱟᱵᱟᱭᱮᱱᱟ᱾ ᱪᱚᱠᱞᱮᱴ ᱠᱚ ᱮᱢᱟ ᱫᱮᱭᱟ᱾ ᱨᱟᱹᱥᱠᱟᱹ ᱛᱮ ᱪᱚᱠᱞᱮᱴ ᱠᱚ ᱮᱢᱟ ᱫᱮᱭᱟ, ᱡᱚᱢᱟᱜ ᱠᱚᱠᱚ ᱮᱢᱟ ᱫᱮᱭᱟ᱾ ᱟᱨ ᱟᱹᱞᱤᱧ ᱢᱟ ᱪᱟᱦᱟ ᱮᱢ ᱮᱢ ᱛᱮ ᱢᱩᱥᱠᱤᱞ ᱪᱟᱵᱟᱭᱮᱱᱟᱞᱤᱧ᱾ ᱟᱨ ᱟᱞᱮᱭᱟᱜ ᱟᱞᱴᱳ ᱜᱟᱹᱰᱤ ᱦᱚᱸᱞᱮ ᱧᱮᱞ ᱛᱟᱨᱟ ᱠᱮᱜᱼᱟ, ᱫᱟᱭᱟ ᱜᱮᱠᱚ ᱛᱤᱸᱜᱩ ᱠᱟᱫᱮᱭᱟ᱾ ᱚᱱᱟ ᱦᱚᱸᱞᱮ ᱧᱮᱞ ᱠᱮᱜᱼᱟ, ᱫᱟᱭᱟ ᱜᱮᱞᱮ ᱵᱩᱡᱷᱟᱹᱣ ᱠᱮᱜᱼᱟ᱾ ᱟᱫᱚ ᱟᱡ ᱢᱟᱲᱟᱝ ᱨᱮᱜᱮ ᱱᱩᱭ ᱞᱮ ᱟᱹᱜᱩ ᱠᱮᱫᱮ ᱠᱷᱟᱱ ᱩᱱᱤ ᱠᱟᱹᱴᱤᱡ ᱟᱹᱲᱤᱥᱮ ᱵᱩᱡᱷᱟᱹᱣ ᱠᱮᱜᱼᱟ᱾ ᱫᱩᱠᱮ ᱵᱩᱡᱷᱟᱹᱣ ᱠᱮᱜᱼᱟ᱾ ᱫᱩᱠᱮ ᱵᱩᱡᱷᱟᱹᱣ ᱠᱮᱜᱼᱟ᱾ ᱛᱚ ᱴᱷᱤᱠ ᱜᱮᱭᱟ, ᱚᱱᱟ ᱪᱮᱫ ᱠᱚ ᱪᱤᱠᱟᱹ ᱞᱮᱱᱟ ᱥᱳᱨᱩᱢ ᱨᱮ, ᱚᱸᱰᱮ ᱪᱟᱞᱟᱣ ᱠᱟᱛᱮ ᱪᱮᱫ ᱞᱮ ᱪᱤᱠᱟᱹ ᱞᱮᱜᱼᱟ, ᱚᱱᱟ ᱥᱟᱱᱟᱢ ᱞᱮᱠᱟᱱᱟᱜ ᱱᱤᱛᱚᱜ ᱵᱚᱱ ᱧᱮᱞᱟ᱾ ᱤᱱᱟᱹ ᱧᱮᱞ ᱛᱟᱭᱚᱢ ᱵᱷᱤᱰᱤᱭᱳ ᱵᱚᱱ ᱢᱩᱪᱟᱹᱫᱟ, ᱥᱮ ᱵᱟᱝ? ᱫᱮᱞᱟ ᱛᱚᱵᱮ ᱚᱱᱟ ᱡᱷᱚᱞᱚᱠ ᱱᱟᱥᱮᱱᱟᱜ ᱵᱚᱱ ᱧᱮᱞ ᱧᱚᱜ ᱞᱮᱜᱮ᱾ ଏବେ ଆଉ ଭୋଗ ଲାଗିବନି। ଏବେ ଆଉ ଭୋଗ ଲାଗିବନି 2ଟା ପରେ। ᱟᱨ ᱱᱤᱛᱚᱜ ᱫᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱴᱳᱴᱳ ᱜᱟᱹᱰᱤ ᱛᱮ ᱥᱮᱱ ᱦᱩᱭᱩᱜ ᱠᱟᱱᱟ᱾ ᱯᱩᱭᱞᱩ ᱫᱷᱟᱣ ᱵᱟᱠᱷᱨᱟ ᱫᱩᱲᱩᱵ ᱦᱩᱭ ᱟᱠᱟᱱᱟ ᱴᱳᱴᱳ ᱜᱟᱹᱰᱤ ᱨᱮ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱢᱚᱡᱟ ᱜᱮ ᱵᱩᱡᱷᱟᱹᱜ ᱠᱟᱱᱟ᱾ ᱛᱚ ᱥᱟᱵᱟᱜ ᱠᱚᱫᱚ ᱢᱮᱱᱟᱜ ᱠᱟᱜᱼᱟ, ᱮᱱᱛᱮ ᱨᱮᱦᱚᱸ ᱢᱟᱱᱮ ᱯᱷᱟᱸᱠᱟ ᱨᱮ ᱫᱩᱲᱩᱵ ᱟᱠᱟᱱ ᱞᱮᱠᱟ ᱵᱩᱡᱷᱟᱹᱜ ᱠᱟᱱᱟ᱾ ᱟᱫᱚ ᱛᱤᱥ ᱦᱚᱸ ᱵᱟᱝ ᱫᱩᱲᱩᱵ ᱟᱠᱟᱱ ᱛᱮ ᱢᱚᱡᱟ ᱫᱷᱟᱨᱟ ᱵᱩᱡᱷᱟᱹᱜ ᱠᱟᱱᱟ, ᱠᱟᱹᱴᱤᱡ ᱮᱴᱟᱜ ᱮᱴᱟᱜ ᱜᱮ᱾ ᱱᱚᱜᱼᱚᱭ ᱵᱤᱴᱤ ᱚᱠᱟ ᱞᱮᱠᱟ ᱫᱩᱲᱩᱵ ᱟᱠᱟᱱᱟᱭ, ᱞᱟᱹᱭᱮᱫᱼᱟᱭ ᱚᱠᱟ ᱛᱮᱠᱚ ᱤᱫᱤᱧ ᱠᱟᱱᱟ, ᱪᱮᱫ ᱜᱟᱹᱰᱤ ᱠᱚᱨᱮᱧ ᱫᱩᱲᱩᱵ, ᱵᱟᱭ ᱴᱷᱤᱠᱟᱹ ᱫᱟᱲᱮᱭᱟᱜ᱾ ᱵᱚᱥ ᱨᱮᱧ ᱫᱩᱲᱩᱵ ᱮᱱᱟ ᱢᱟᱲᱟᱝ, ᱟᱨ ᱱᱚᱣᱟ ᱨᱮ ᱮᱴᱟᱜ ᱮᱴᱟᱜ ᱜᱟᱹᱰᱤ ᱨᱮ ᱫᱩᱲᱩᱵ ᱮᱱᱟ᱾ ᱵᱚᱥ ᱜᱟᱹᱰᱤ ᱨᱮ ᱫᱩᱲᱩᱵ ᱞᱮᱱᱟᱭ, ᱩᱱᱤ ᱵᱷᱟᱹᱵᱤᱭᱮᱫᱼᱟᱭ ᱩᱱ ᱢᱟᱨᱟᱝ ᱜᱟᱹᱰᱤ ᱪᱮᱫ ᱜᱟᱹᱰᱤ᱾ ᱛᱟᱯᱚᱨᱮ ᱱᱚᱰᱮ ᱴᱳᱴᱳ ᱜᱟᱹᱰᱤ ᱨᱮ ᱱᱚᱰᱮ ᱩᱱ ᱡᱚᱠᱷᱚᱱ ᱫᱚ ᱡᱟᱹᱯᱤᱫ ᱞᱮᱫ ᱛᱟᱦᱮᱸᱫ, ᱵᱟᱭ ᱵᱟᱲᱟᱭᱟ᱾ ᱱᱚᱜᱼᱚ ᱱᱟ ᱥᱴᱚᱯᱮᱡᱽ ᱥᱮᱴᱮᱨᱚᱜ ᱥᱮᱴᱮᱨᱚᱜ ᱮ ᱵᱮᱨᱮᱫ ᱞᱮᱱᱟ᱾ ᱢᱟᱢᱟ, ᱮᱭ, ᱚᱠᱟᱛᱮᱢ ᱥᱮᱱ? ᱦᱮᱸ, ᱦᱮᱸ, ᱦᱮᱸ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱥᱳᱨᱩᱢ ᱥᱮᱴᱮᱨ ᱦᱩᱭ ᱟᱠᱟᱱᱟ, ᱢᱟᱨᱩᱛᱤ ᱥᱩᱡᱩᱠᱤ ᱥᱳᱨᱩᱢ᱾ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱵᱟᱹᱨᱯᱟᱫᱟ᱾ ᱟᱨ ᱜᱟᱹᱰᱤ ᱯᱩᱨᱟᱹ ᱯᱮᱨᱮᱡ ᱟᱠᱟᱱᱟ᱾ ᱱᱚᱣᱟ ᱠᱚ ᱜᱟᱹᱰᱤ ᱵᱷᱤᱛᱤᱨ ᱠᱷᱚᱱ ᱦᱟᱸᱜ ᱢᱤᱫᱴᱮᱱ ᱵᱟᱪᱷᱟᱣ ᱠᱟᱛᱮ ᱞᱮ ᱤᱫᱤᱭᱟ᱾ ᱵᱟᱪᱷᱟᱣ ᱠᱟᱛᱮ ᱫᱚ ᱵᱟᱞᱮ ᱤᱫᱤᱭᱟ, ᱵᱟᱪᱷᱟᱣ ᱵᱚᱨᱟᱛ ᱠᱟᱛᱮ ᱢᱮᱱᱟᱜ ᱠᱟᱜᱼᱟ, ᱚᱠᱟ, ᱚᱱᱟ ᱫᱚᱠᱚ ᱟᱹᱨᱩᱵ ᱵᱟᱲᱟᱭᱮᱫᱼᱟ᱾ ᱛᱚ ᱚᱱᱟ ᱦᱟᱸᱜ ᱤᱫᱤ ᱦᱩᱭᱩᱜᱼᱟ, ᱧᱮᱞ ᱦᱩᱭᱩᱜᱼᱟ᱾ ᱟᱨ ᱚᱸᱰᱮ ᱵᱚᱱ ᱥᱮᱴᱮᱨ ᱞᱮᱱ ᱜᱮ, ᱚᱠᱟ ᱜᱟᱹᱰᱤ ᱠᱟᱱᱟ, ᱪᱮᱫ ᱠᱳᱢᱯᱟᱱᱤ ᱜᱟᱹᱰᱤ ᱠᱟᱱᱟ᱾ ᱠᱳᱢᱯᱟᱱᱤ ᱢᱟ ᱦᱟᱸᱜ ᱥᱩᱡᱩᱠᱤ᱾ ᱥᱩᱡᱩᱠᱤ, ᱦᱮᱸ᱾ ᱟᱨ ᱢᱟᱱᱮ ᱚᱠᱟ ᱤᱭᱟᱹ ᱠᱟᱱᱟ ᱦᱟᱸᱜ, ᱚᱠᱟ ᱢᱚᱰᱮᱞ ᱠᱟᱱᱟ, ᱚᱱᱟ ᱦᱟᱸᱜ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱵᱤᱴᱤ ᱦᱚᱸ ᱛᱮᱦᱮᱧ ᱫᱚᱭ ᱦᱮᱡ ᱟᱠᱟᱱᱟ᱾ ସେଇପଟକୁ ଦେଖ, କଣ୍ଢେଇ ଡ୍ୟାନ୍ସ। ହଁ, ଏଇ ସେପଟକୁ ଚାହଁ। ଏଇଠି, ଏଇଠି ସ୍ମାଇଲ୍ କର ଏପଟେ। ଏମିତି କର, ଏମିତି କର। ମାମା, ମାମା। ᱪᱮᱫ ᱵᱤᱱ ᱩᱭᱩᱝ ᱵᱟᱲᱟᱭᱮᱫᱼᱟ? ᱦᱮᱸ? ᱪᱮᱫ ᱵᱤᱱ ᱩᱭᱩᱝ ᱵᱟᱲᱟᱭᱮᱫᱼᱟ? ᱪᱮᱫ ᱞᱤᱧ ᱩᱭᱩᱝ ᱵᱟᱲᱟᱭᱮᱫᱼᱟ? ᱦᱳᱭ᱾ ᱦᱮᱸ ᱜᱚ? ᱦᱮᱸ? ᱟᱢ ᱡᱮ ᱚᱱᱮ ᱡᱮ ᱜᱟᱹᱰᱤ ᱠᱚ ᱟᱹᱜᱩ ᱠᱮᱜᱼᱟ, ᱟᱵᱚᱣᱟᱜ ᱜᱟᱹᱰᱤ᱾ ᱦᱮᱸ᱾ ᱢᱟᱱᱮ ᱚᱠᱟ ᱨᱮᱠᱚ ᱫᱚᱦᱚ ᱠᱟᱜᱼᱟ, ᱚᱱᱟ ᱞᱤᱧ ᱠᱚᱭᱚᱜ ᱵᱟᱲᱟᱭᱟ, ᱵᱟᱹᱞᱤᱧ ᱧᱮᱞ ᱧᱟᱢᱮᱜᱼᱟ, ᱯᱟᱱᱛᱮᱜᱼᱟ ᱞᱤᱧ᱾ ᱚᱠᱟ ᱨᱮᱠᱚ ᱟᱹᱰᱤ ᱜᱟᱱ ᱜᱟᱹᱰᱤ ᱥᱮ, ᱦᱮᱸ᱾ ᱚᱠᱟ ᱨᱮᱠᱚ ᱫᱚᱦᱚ ᱩᱠᱩ ᱠᱟᱜᱼᱟ, ᱚᱱᱟ ᱜᱮᱞᱤᱧ ᱧᱮᱞ ᱵᱟᱲᱟᱭᱮᱜᱼᱟ᱾ ᱵᱟᱢ ᱧᱟᱢ ᱫᱟᱲᱮᱭᱟᱜ ᱠᱟᱱᱟ᱾ ᱦᱮᱸ᱾ ᱯᱟᱱᱛᱮ ᱢᱮ ᱢᱤᱢᱤᱫᱴᱟᱝ ᱛᱮ᱾ ᱱᱚᱣᱟ ᱢᱟ ᱚᱱᱟ ᱞᱤᱞᱟᱜ ᱢᱟ ᱵᱟᱝ ᱠᱟᱱᱟ᱾ ᱚᱱᱟ ᱞᱤᱞᱟᱜ ᱫᱚ ᱵᱟᱝ ᱠᱟᱱᱟ᱾ ᱱᱚᱜᱼᱚᱭ ᱱᱚᱣᱟ ᱯᱟᱞᱮ, ᱧᱮᱞ ᱢᱮᱥᱮ᱾ ᱱᱚᱣᱟ ᱯᱩᱸᱰᱟᱜ? ᱦᱳᱭ, ᱪᱮᱫ ᱚᱞ? ᱵᱟᱝᱟ, ᱵᱟᱝᱟ᱾ ᱟᱵᱚᱣᱟᱜ ᱫᱚ ᱱᱟᱥᱮᱱᱟᱜ ᱦᱚᱯᱚᱱ ᱧᱚᱜ ᱜᱮᱭᱟ᱾ ᱪᱚᱞᱚ, ᱚᱱᱛᱮ ᱪᱚᱞᱚ᱾ ᱱᱚᱣᱟ ᱟᱹᱰᱤ ᱢᱟᱨᱟᱝ ᱫᱷᱟᱯᱚᱲ ᱜᱮᱫᱚ᱾ ᱟᱨ ᱟᱵᱚᱣᱟᱜ ᱫᱚ ᱤᱭᱟᱹ BS entertainment ᱚᱞ ᱟᱠᱟᱱ ᱫᱚ? ᱦᱳᱭ, ᱤᱭᱩᱴᱩᱵᱽ ᱚᱞ ᱟᱠᱟᱱ ᱛᱟᱵᱚᱱᱟ᱾ ᱱᱚᱜᱼᱚᱭ ᱱᱚᱣᱟ ᱧᱮᱞ ᱢᱮᱥᱮ, ᱪᱮᱫ ᱠᱟᱱᱟ? ᱱᱚᱣᱟ ᱵᱟᱝᱟ᱾ ᱱᱚᱜᱼᱚᱭ ᱱᱚᱣᱟ᱾ ᱱᱚᱣᱟ ᱦᱚᱸ ᱵᱟᱝ ᱠᱟᱱᱟ᱾ ᱱᱚᱣᱟ ᱚᱱᱟ ᱪᱩᱯᱤ ᱠᱚᱫᱚ ᱵᱟᱹᱱᱩᱜ ᱛᱟᱵᱚᱱᱟ ᱮᱴᱟᱜ ᱠᱟᱞᱟᱨ ᱠᱟᱱᱟ᱾ ᱪᱩᱯᱤ ᱵᱟᱹᱱᱩᱜ ᱛᱟᱵᱚᱱᱟ᱾ ᱛᱟᱨᱯᱚᱨᱮ ᱱᱚᱣᱟ? ᱦᱮᱸ? ᱱᱚᱜᱼᱚᱭ ᱱᱚᱣᱟ ᱪᱮᱫ ᱠᱟᱱᱟ? ᱱᱚᱣᱟ ᱚᱱᱮ ᱚᱱᱠᱟᱛᱮ ᱪᱚᱞᱚ ᱥᱮ, ᱚᱱᱮ ᱚᱱᱠᱟᱛᱮ᱾ ᱱᱚᱜᱼᱚ ᱱᱚᱣᱟ ᱠᱟᱱᱟ ᱢᱟᱲᱟᱝ ᱨᱮᱱᱟᱜ? ᱵᱟᱝ, ᱱᱚᱝᱠᱟᱱ ᱠᱟᱞᱟᱨ ᱠᱚᱫᱚ ᱵᱟᱝᱟ, ᱟᱵᱚᱣᱟᱜ ᱫᱚ ᱯᱩᱸᱰ ᱠᱟᱞᱟᱨ ᱫᱚ᱾ ᱚ ᱦᱚᱸ᱾ ᱛᱚ ᱱᱚᱛᱮᱱᱟᱜ ᱧᱮᱞ ᱢᱮ, ᱦᱟᱱᱮ ᱦᱟᱱᱛᱮ ᱨᱮ᱾ ᱟᱵᱚᱣᱟᱜ ᱫᱚ ᱚᱞ ᱴᱚᱞ ᱠᱚᱜᱼᱟ᱾ ᱚᱞ ᱴᱚᱞ ᱠᱚᱜᱼᱟ᱾ ᱚᱱᱛᱮ ᱪᱚᱞᱚ᱾ ᱚᱱᱮ ᱚᱱᱟ ᱢᱟᱲᱟᱝ ᱨᱮᱱᱟᱜ ᱠᱟᱱᱟ ᱯᱟᱞᱮ᱾ ᱦᱮᱸ? ᱱᱚᱣᱟ? ᱦᱮᱸ, ᱦᱳᱭ᱾ ᱵᱟᱝ ᱠᱟᱱᱟ? ᱦᱮᱸ, ᱵᱟᱝ ᱠᱟᱱᱟ᱾ ᱦᱟᱱᱠᱟᱛᱮ ᱪᱚᱞᱚ ᱥᱮ᱾ ᱦᱮᱸ? ᱢᱟᱲᱟᱝ ᱥᱮᱫ᱾ ᱚᱠᱟ ᱨᱮᱠᱚ ᱫᱚᱦᱚ ᱠᱟᱜᱼᱟ ᱟᱵᱚᱣᱟᱜ ᱜᱟᱹᱰᱤ ᱫᱚ? ᱦᱟᱱᱟ ᱞᱤᱞᱟᱜ᱾ ᱦᱟᱱᱟ ᱞᱤᱞᱟᱜ ᱦᱚᱸ ᱵᱟᱝ ᱠᱟᱱᱟ᱾ ᱱᱚᱣᱟ? ᱱᱚᱣᱟ ᱛᱤᱥ ᱫᱤᱱ ᱨᱮᱱᱟᱜ ᱜᱟᱹᱰᱤ ᱞᱮᱠᱟ ᱱᱮᱛᱟᱨ ᱧᱮᱞᱚᱜ ᱠᱟᱱᱟ᱾ ᱢᱟᱨᱮ ᱪᱟᱵᱟ ᱟᱠᱟᱱᱟ ᱥᱮ? ᱪᱚᱞᱚ ᱥᱮ ᱚᱱᱛᱮ᱾ ᱪᱟᱵᱟᱭᱮᱱᱟ ᱜᱟᱹᱰᱤ, ᱟᱨ ᱢᱟ ᱵᱟᱹᱱᱩᱜᱼᱟ᱾ ᱪᱟᱵᱟᱭᱮᱱᱟ᱾ ᱧᱟᱢ ᱠᱮᱜᱼᱟᱢ? ᱮ ᱵᱟᱯᱨᱮ᱾ ᱱᱚᱜᱼᱚ ᱱᱚᱣᱟ ᱠᱟᱱᱟ᱾ ᱱᱚᱜᱼᱚ ᱱᱚᱣᱟ ᱠᱟᱱᱟ᱾ ᱢᱟᱱᱮ ᱧᱮᱞ ᱛᱮᱜᱮᱧ ᱴᱷᱤᱠᱟᱹ ᱠᱮᱜᱼᱟ ᱱᱚᱜᱼᱚ ᱱᱚᱣᱟ ᱠᱟᱱᱟ ᱢᱮᱱᱛᱮ᱾ ᱠᱚᱱᱯᱷᱟᱨᱢ ᱥᱮ? ᱦᱳᱭᱛᱚ, ᱱᱚᱣᱟ ᱜᱟᱹᱰᱤ ᱱᱚᱢᱵᱚᱨ OD 11 Y 1863 ᱟᱨ ᱱᱚᱣᱟ ᱜᱮᱥᱮ? ᱱᱚᱜᱼᱚ ᱱᱚᱣᱟ ᱜᱟᱹᱰᱤ ᱠᱟᱱᱟ᱾ ᱦᱟᱯᱮ ᱥᱮ᱾ ᱯᱟᱹᱪᱷᱞᱟᱹ᱾ ᱦᱮᱱᱟᱜᱼᱟ, ᱴᱟᱴᱩ, ᱴᱟᱴᱩ ᱢᱮᱱᱟᱜᱼᱟ᱾ ᱦᱮᱸ, ᱴᱟᱴᱩ ᱢᱮᱱᱟᱜᱼᱟ᱾ ᱦᱮᱸ, ᱯᱟᱹᱪᱷᱞᱟᱹ ᱥᱮᱫ ᱨᱮ BS entertainment ᱚᱞ ᱟᱠᱟᱱᱟ᱾ ᱱᱚᱜᱼᱚᱭ, ᱱᱚᱜᱼᱚ ᱱᱟ ᱠᱚᱵᱚ ᱞᱟᱜᱟᱣ ᱟᱠᱟᱫ ᱛᱟᱦᱮᱸᱫ ᱥᱮ? ᱦᱮᱸ, ᱴᱷᱤᱠ, ᱴᱷᱤᱠ᱾ ᱱᱚᱜᱼᱚᱭ, ᱱᱚᱜᱼᱚᱭ ᱤᱭᱟᱹ ᱠᱚ ᱱᱚᱜᱼᱚᱭ ᱱᱚᱰᱮ᱾ ᱦᱟᱱᱮ᱾ ᱵᱟᱯᱟ ᱠᱮᱫᱟ ᱟᱵᱚᱣᱟᱜ ᱜᱟᱹᱰᱤ ᱤᱫᱤᱭᱟᱵᱚ᱾ ᱞᱟᱹᱭ ᱫᱟᱠᱚ, "ᱟᱞᱮ ᱫᱚ ᱟᱞᱮᱭᱟᱜ ᱜᱟᱹᱰᱤ ᱜᱮ ᱮᱢ ᱨᱩᱣᱟᱹᱲ ᱟᱞᱮ ᱯᱮ᱾" ᱦᱮᱸ? ᱱᱚᱜᱼᱚᱭ ᱱᱚᱣᱟ ᱜᱟᱹᱰᱤ, ᱱᱚᱜᱼᱚᱭ ᱱᱚᱰᱮ ᱠᱚ ᱛᱤᱸᱜᱩ ᱠᱟᱜ ᱛᱟᱞᱮᱭᱟ ᱟᱞᱮᱭᱟᱜ ᱜᱟᱹᱰᱤ᱾ ᱟᱞᱮ ᱡᱮ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱜᱟᱹᱰᱤ ᱤᱫᱤ, ᱜᱟᱹᱰᱤ ᱞᱚᱜᱚᱱ ᱮᱢᱟ ᱞᱮ ᱯᱮ, ᱟᱞᱮᱭᱟᱜ ᱜᱟᱹᱰᱤ ᱞᱮ ᱤᱫᱤ ᱛᱟᱞᱮᱭᱟ᱾ ᱟᱞᱮ ᱫᱚ ᱵᱚᱥ ᱛᱮᱞᱮ ᱦᱮᱡ ᱟᱠᱟᱱᱟ ᱛᱮᱦᱮᱧ ᱫᱚ ᱜᱟᱹᱰᱤ ᱤᱫᱤ ᱵᱟᱠᱷᱨᱟ᱾ ᱵᱚᱥ ᱛᱮᱞᱮ ᱦᱮᱡ ᱟᱠᱟᱱᱟ, ᱢᱟᱱᱮ ᱛᱤᱱᱟᱹᱜ ᱥᱮᱨᱢᱟ ᱯᱚᱨᱮ ᱵᱚᱥ ᱨᱤᱧ ᱫᱮᱡᱚᱜ ᱠᱟᱱᱟ, ᱵᱟᱲᱟᱭᱟᱢ? ᱢᱟᱱᱮ ᱯᱩᱱ 4-5 ᱥᱮᱨᱢᱟ ᱜᱟᱱ ᱦᱩᱭᱩᱜᱼᱟ ᱪᱮᱫ ᱪᱚ᱾ 4-5 ᱥᱮᱨᱢᱟ? ᱱᱚᱜᱼᱚ ᱱᱚᱣᱟ ᱠᱚᱫᱚ, ᱱᱚᱜᱼᱚ ᱱᱚᱣᱟ ᱠᱚ ᱨᱟᱲᱟ ᱦᱚᱪᱚ ᱞᱮᱠᱷᱟᱱ ᱜᱟᱱ ᱠᱚᱜᱼᱟ᱾ ᱵᱟᱠᱚ ᱨᱟᱲᱟᱭᱟ ᱛᱮ? ᱨᱟᱲᱟ ᱦᱚᱪᱚ ᱞᱮᱠᱷᱟᱱ ᱫᱚᱠᱚ ᱚᱱᱟ ᱠᱚᱨᱮ ᱚᱱᱮ ᱢᱮᱱᱟᱜ ᱜᱮ ᱛᱟᱠᱚ ᱫᱚ, ᱚᱱᱟ ᱠᱚ ᱵᱟᱠᱚ ᱨᱟᱲᱟᱭᱟ᱾ ᱦᱳᱭ, ᱦᱮᱱᱟᱜ ᱜᱮᱭᱟ, ᱵᱟᱠᱚ ᱨᱟᱲᱟᱭᱟ᱾ ᱟᱫᱚ ᱱᱟᱣᱟ ᱜᱟᱹᱰᱤ ᱱᱟᱣᱟᱱᱟᱜ ᱠᱚ ᱞᱟᱜᱟᱣᱟ, ᱵᱩᱡᱷᱟᱹᱣ᱾ ᱮ ᱜᱚ, ᱪᱚᱞᱚ, ᱪᱚᱞᱚ, ᱟᱹᱰᱤ ᱡᱳᱨ ᱥᱤᱛᱩᱝ ᱠᱟᱱᱟ᱾ ᱪᱚᱞᱚ, ᱦᱟᱸᱰᱮ ᱜᱮ ᱮᱥᱤ ᱨᱩᱢ ᱜᱮ᱾ ᱛᱚ ᱜᱟᱛᱮ ᱠᱚ, ᱧᱮᱞ ᱠᱮᱫ ᱛᱟᱵᱚᱱᱟ ᱯᱮ, ᱟᱹᱰᱤ ᱵᱷᱤᱛᱤᱨ ᱨᱮ ᱟᱞᱮᱭᱟᱜ ᱜᱟᱹᱰᱤ ᱠᱚ ᱫᱚᱦᱚ ᱠᱟᱜᱼᱟ᱾ ᱟᱨ ᱯᱟᱱᱛᱮ ᱛᱮᱦᱚᱸ ᱵᱟᱝ ᱧᱟᱢᱚᱜ ᱠᱟᱱᱟ, ᱚᱱᱟ ᱠᱷᱟᱹᱛᱤᱨ ᱢᱩᱪᱟᱹᱫ ᱨᱮ ᱯᱟᱱᱛᱮ ᱯᱟᱱᱛᱮ ᱛᱮ ᱵᱤᱴᱤ ᱞᱟᱹᱭᱮᱫᱼᱟᱭ, "ᱚᱠᱟᱨᱮ ᱟᱵᱚᱣᱟᱜ ᱜᱟᱹᱰᱤ, ᱠᱟᱹᱴᱤᱡ ᱤᱧ ᱧᱮᱞ ᱧᱚᱜ ᱞᱮᱜᱮ᱾" ᱯᱷᱟᱥᱴ ᱴᱟᱭᱤᱢ ᱵᱟᱠᱷᱨᱟ ᱥᱳᱨᱩᱢ ᱮ ᱦᱤᱡᱩᱜ ᱠᱟᱱᱟ, ᱚᱱᱟ ᱠᱷᱟᱹᱛᱤᱨ ᱡᱟᱹᱦᱩ ᱯᱟᱱᱛᱮ ᱧᱟᱢ ᱠᱮᱜᱼᱟᱭ᱾ ᱦᱳᱭ᱾ ᱨᱟᱹᱥᱠᱟᱹ ᱵᱩᱡᱷᱟᱹᱣᱮᱱᱟ᱾ ᱟᱨ ᱱᱤᱛ ᱢᱟ ᱦᱟᱸᱜ ᱚᱱᱟ ᱢᱟ ᱟᱞᱮᱭᱟᱜ ᱵᱟᱝ ᱠᱟᱱᱟ, ᱚᱱᱟ ᱫᱚ ᱵᱟᱝ ᱠᱟᱱᱟ ᱱᱤᱛ ᱫᱚ, ᱟᱠᱚ ᱠᱚ ᱦᱟᱛᱟᱣ ᱠᱮᱜᱼᱟ ᱱᱤᱛ ᱫᱚ᱾ ᱪᱚᱞᱚ, ᱱᱤᱛᱚᱜ ᱫᱚ ᱟᱞᱮᱭᱟᱜ ᱫᱚ ᱦᱟᱸᱜ ᱟᱨ ᱮᱴᱟᱜᱟᱜ ᱟᱹᱨᱩᱵ ᱵᱟᱲᱟᱭᱮᱫ ᱠᱚ ᱜᱟᱹᱰᱤ ᱦᱟᱸᱜ ᱵᱟᱞᱮ ᱴᱷᱤᱠᱟᱹ ᱠᱟᱜᱼᱟ ᱱᱤᱛ ᱫᱷᱟᱹᱵᱤᱡ ᱚᱠᱟ ᱜᱟᱹᱰᱤ ᱠᱟᱱ ᱛᱟᱞᱮᱭᱟ, ᱱᱚᱢᱵᱚᱨ ᱯᱞᱮᱴ ᱠᱚ ᱚᱠᱟ ᱠᱟᱱ ᱛᱟᱞᱮᱭᱟ ᱚᱱᱟ ᱦᱚᱸ ᱵᱟᱞᱮ ᱴᱷᱤᱠᱟᱹ ᱠᱟᱜᱼᱟ᱾ ᱴᱷᱤᱠ ᱜᱮᱭᱟ ᱛᱚᱵᱮ᱾ ᱱᱟᱣᱟᱱᱟᱜ ᱦᱟᱸᱜ ᱠᱚ ᱞᱟᱜᱟᱣᱟᱜ ᱛᱟᱞᱮᱭᱟ ᱥᱮ ᱤᱱᱟᱹ ᱜᱮᱠᱚ ᱞᱟᱜᱟᱣᱟᱜ ᱦᱟᱸᱜ᱾ ᱛᱤᱱ ᱨᱮᱠᱚ ᱨᱮᱰᱤᱭᱮᱜᱼᱟ ᱵᱟᱰᱟᱭ ᱦᱚᱪᱚ ᱯᱮᱭᱟᱞᱮ᱾